ᱴᱷᱤᱠ ᱜᱮᱭᱟ, ᱫᱩ ᱛᱟᱞᱟᱝ, ᱦᱮᱸ? ᱦᱚᱸ᱾ ᱦᱮᱸ, ᱪᱟᱞᱟᱜ ᱠᱟᱱᱟ, ᱦᱮᱸ? ᱮ ᱜᱚ᱾ ᱦᱮᱸ᱾ ᱱᱩᱭ ᱫᱚ ᱚᱠᱚᱭ ᱜᱤᱫᱽᱨᱟᱹᱭ ᱪᱟᱞᱟᱣᱮᱱᱟᱭ? ᱵᱟᱹᱧ ᱧᱮᱞ ᱴᱷᱤᱠᱟᱹᱭ ᱠᱟᱱᱟ᱾ ᱚᱠᱚᱭ ᱟᱵᱚ ᱴᱚᱞᱟ ᱨᱮᱱ ᱢᱟ ᱚᱱᱠᱟ ᱢᱟ ᱵᱟᱠᱚ ᱪᱟᱹᱠᱨᱤ ᱠᱟᱜᱼᱟ᱾ ᱵᱟᱝᱟ ᱛᱚ᱾ ᱪᱟᱹᱠᱨᱤ ᱠᱚᱲᱟ ᱞᱮᱠᱟᱧ ᱧᱮᱞ ᱠᱮᱫᱮ ᱫᱚ᱾ ᱤᱧ ᱦᱚᱸ ᱚᱱᱠᱟ ᱜᱤᱧ ᱧᱮᱞ ᱠᱮᱫᱮ᱾ ᱦᱮᱸ? ᱚᱱᱟᱛᱮ ᱟᱹᱪᱩᱨ ᱟᱛᱮᱧ ᱠᱚᱭᱚᱜ ᱮ ᱠᱟᱱ ᱫᱚ᱾ ᱚᱠᱚᱭ ᱠᱚᱲᱟ ᱱᱚᱝᱠᱟᱱᱤᱡ ᱫᱚ ᱪᱟᱹᱠᱨᱤ ᱠᱟᱜᱼᱟ ᱠᱚ? ᱚᱠᱚᱭ? ᱥᱮ ᱯᱮᱲᱟ ᱜᱤᱫᱽᱨᱟᱹ ᱠᱩᱞᱤ ᱧᱚᱜ ᱜᱮᱭᱟᱞᱟᱝ᱾ ᱦᱳᱭ, ᱠᱩᱞᱤᱭᱮᱞᱟᱝ, ᱦᱳᱭ ᱢᱟᱥᱮ᱾ ᱮ ᱵᱟᱹᱵᱩ! ᱮ ᱵᱟᱹᱵᱩ! ᱦᱮᱡ ᱞᱮᱱ ᱢᱮᱥᱮ᱾ ᱦᱮᱡ ᱞᱮᱱ, ᱦᱮᱡ ᱞᱮᱱ᱾ ᱦᱮᱡ ᱞᱮᱢ, ᱦᱮᱡ ᱞᱮᱢ᱾ ᱦᱮᱡ ᱞᱮᱱ ᱢᱮ ᱱᱟᱥᱮᱱᱟᱜ᱾ ᱪᱮᱫ ᱠᱟᱛᱷᱟ? ᱦᱮᱸ? ᱪᱮᱫ ᱠᱟᱛᱷᱟ? ᱟᱪᱪᱷᱟ, ᱮ ᱜᱚ, ᱟᱬᱜᱚᱱ ᱢᱮ᱾ ᱫᱩᱲᱩᱵ ᱛᱷᱤᱨ ᱟᱠᱟᱱᱟᱭ ᱮᱱᱟᱝ ᱠᱷᱚᱱ᱾ ᱟᱪᱪᱷᱟ ᱵᱟᱹᱵᱩ, ᱚᱠᱚᱭ ᱚᱲᱟᱜ ᱵᱤᱱ ᱥᱮᱱᱚᱜ ᱠᱟᱱᱛᱮ? ᱚᱠᱚᱭ ᱚᱲᱟᱜ ᱤᱧ ᱪᱟᱞᱟᱜ ᱠᱟᱱᱟ? ᱦᱳᱭ᱾ ᱭᱟ, ᱠᱩᱢᱟᱹᱝ, ᱵᱟᱢ ᱪᱤᱱᱦᱟᱹᱣᱤᱧ ᱠᱟᱱᱟ ᱪᱮ? ᱠᱩᱢᱟᱹᱝ? ᱟᱫᱚ ᱵᱟᱝᱟ, ᱠᱩᱢᱟᱹᱝ ᱫᱚ ᱵᱟᱢ ᱦᱩᱭᱩᱜᱼᱟ᱾ ᱭᱟ, ᱵᱟᱢ ᱴᱷᱤᱠᱟᱹᱧ ᱠᱟᱱᱟ ᱥᱮ ᱟᱨᱦᱚᱸ ᱪᱚᱥᱢᱟ ᱠᱚ ᱚᱪᱚᱜ ᱦᱩᱭᱟᱹᱧᱟ? ᱭᱟ, ᱠᱩᱢᱟᱹᱝ ᱫᱚ ᱟᱢ ᱫᱚ ᱚᱠᱚᱭ ᱠᱩᱢᱟᱹᱝ? ᱭᱟ, ᱤᱧ ᱫᱚ ᱪᱩᱲᱜᱟᱹ, ᱪᱩᱲᱜᱟᱹ᱾ ᱩᱱᱤ ᱞᱮᱫᱷᱨᱟ ᱦᱚᱯᱚᱱ ᱪᱩᱲᱜᱟᱹ? ᱭᱟ, ᱦᱳᱭ, ᱩᱱᱤ ᱞᱮᱫᱷᱨᱟ ᱦᱚᱯᱚᱱ ᱪᱩᱲᱜᱟᱹ ᱜᱮ, ᱵᱟᱢ ᱪᱤᱱᱦᱟᱹᱧ ᱠᱟᱱᱟ ᱥᱮ? ᱦᱮᱥ᱾ ᱩᱱᱤ ᱞᱮᱫᱷᱨᱟ ᱦᱚᱯᱚᱱ ᱪᱩᱲᱜᱟᱹ ᱫᱚ ᱛᱤᱥᱮ ᱪᱟᱹᱠᱨᱤ ᱠᱮᱫ ᱛᱮ? ᱦᱳᱭ᱾ ᱭᱟ, ᱪᱟᱹᱠᱨᱤ ᱫᱚ ᱵᱟᱝᱟ᱾ ᱛᱚᱵᱮ ᱫᱚ ᱛᱟᱢᱤᱞᱱᱟᱰᱩ ᱨᱮᱢ ᱠᱟᱹᱢᱤᱭᱮᱫᱼᱟ? ᱭᱟ, ᱛᱟᱢᱤᱞᱱᱟᱰᱩ ᱫᱚ ᱤᱧ ᱫᱚ ᱛᱤᱥᱤᱧ ᱪᱟᱞᱟᱣᱮᱱᱟ ᱟᱨᱦᱚᱸ? ᱮ ᱜᱚ᱾ ᱦᱮᱸ? ᱩᱱᱤ ᱢᱟ ᱦᱳᱥᱴᱮᱞ ᱠᱚ ᱤᱫᱤ ᱦᱚᱴᱚ ᱠᱟᱫᱮ ᱫᱚ ᱪᱮᱛᱟ, ᱦᱳᱥᱴᱮᱞ ᱨᱮ ᱚᱞᱚᱜ ᱠᱟᱱ ᱫᱚᱭ᱾ ᱦᱳᱭ, ᱦᱳᱭ, ᱦᱳᱭ᱾ ᱩᱱᱤ ᱪᱩᱲᱜᱟᱹ ᱢᱟ ᱦᱳᱥᱴᱮᱞ ᱠᱚ ᱤᱫᱤ ᱦᱚᱴᱚ ᱞᱮᱫᱮᱭᱟ᱾ ᱦᱳᱭ᱾ 10 ᱠᱞᱟᱥ ᱥᱮ ᱛᱤᱱᱟᱹᱜ ᱛᱟᱭ ᱵᱟᱥᱮ? ᱦᱳᱭ, ᱦᱳᱭ᱾ ᱮᱭᱟ, ᱤᱧ ᱫᱚ ᱚᱱᱟ 10 ᱠᱞᱟᱥ ᱮᱠᱡᱟᱢ ᱪᱟᱵᱟ ᱠᱟᱛᱮᱱ ᱦᱳᱥᱴᱮᱞ ᱠᱷᱚᱱ ᱜᱤᱧ ᱦᱤᱡᱩᱜ ᱠᱟᱱ ᱫᱚ ᱠᱩᱢᱟᱹᱝ᱾ ᱳᱦᱳ, ᱱᱤᱛ ᱮᱱᱟᱧ ᱵᱩᱡᱷᱟᱹᱣᱮᱜᱼᱟ᱾ ᱤᱧ ᱦᱚᱸ᱾ ᱟᱪᱪᱷᱟ, ᱟᱪᱪᱷᱟ᱾ ᱚ, 10 ᱠᱞᱟᱥ ᱯᱚᱨᱤᱠᱠᱷᱟ ᱪᱟᱵᱟᱭᱮᱱ ᱛᱟᱯᱮᱭᱟ? 10 ᱠᱞᱟᱥ ᱯᱚᱨᱤᱠᱠᱷᱟ ᱪᱟᱵᱟᱭᱮᱱᱟ᱾ ᱛᱟᱯᱚᱨᱮ ᱚᱲᱟᱜ ᱛᱮᱢ ᱦᱤᱡᱩᱜ ᱠᱟᱱᱟ? ᱚᱲᱟᱜ ᱛᱤᱧ ᱦᱤᱡᱩᱜ ᱠᱟᱱᱟ᱾ ᱦᱳᱥᱴᱮᱞ ᱠᱷᱚᱱ? ᱦᱳᱥᱴᱮᱞ ᱠᱷᱚᱱ ᱛᱟᱞᱟᱝ᱾ ᱱᱚᱣᱟ ᱪᱮᱫ ᱠᱳᱴ ᱫᱚ ᱭᱟ ᱚᱠᱚᱭᱟᱜ ᱮᱢ ᱠᱩᱢᱵᱽᱲᱩ ᱠᱟᱜ? ᱦᱮᱥ᱾ ᱟᱫᱚ? ᱠᱳᱴ ᱫᱚᱧ ᱠᱩᱢᱵᱽᱲᱩᱭᱟ ᱪᱮ? ᱟᱫᱚ? ᱮ, ᱪᱚᱥᱢᱟ ᱦᱚᱸ ᱚᱠᱚᱭᱟᱜ ᱦᱟᱯᱮ, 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 ᱦᱟᱯᱮ᱾ ᱚᱠᱟᱨᱮᱢ ᱧᱟᱢ ᱠᱮᱜᱼᱟ ᱞᱟᱹᱭ ᱢᱮᱥᱮ ᱱᱟ? ᱭᱟ, ᱱᱚᱣᱟ ᱫᱚ ᱠᱤᱨᱤᱧ ᱟᱠᱟᱫᱟᱹᱧ᱾ ᱯᱩᱭᱥᱟᱹ ᱚᱠᱟᱨᱮᱢ ᱧᱟᱢ ᱠᱮᱜᱼᱟ ᱩᱱᱟᱹᱜ? ᱯᱩᱭᱥᱟᱹ ᱫᱚ ᱤᱧ ᱵᱟᱵᱟ᱾ ᱤᱧ ᱵᱟᱵᱟᱧ ᱠᱚᱭ ᱠᱮᱫᱮᱭᱟ, ᱢᱮᱛᱟ ᱫᱤᱭᱟᱹᱧ, "ᱮ ᱵᱟ, ᱵᱚᱦᱤ ᱢᱤᱫᱴᱟᱝ ᱠᱤᱨᱤᱧ ᱫᱚᱨᱠᱟᱨ, ᱟᱨ ᱚᱱᱟ ᱱᱩᱱᱟᱹᱜ ᱫᱚᱢᱵᱷᱚ ᱜᱟᱱ ᱦᱩᱭᱩᱜᱼᱟ, ᱚᱱᱟ ᱢᱤᱱᱤᱢᱟᱢ 2000 ᱜᱟᱱ ᱠᱚ ᱫᱟᱢᱟᱜᱼᱟ᱾" 2000 ᱯᱩᱭᱥᱟᱹᱧ ᱠᱚᱭ ᱠᱮᱫᱟ, ᱠᱳᱴᱤᱧ ᱠᱤᱨᱤᱧ ᱠᱮᱫᱟ᱾ ᱚ, ᱵᱟᱵᱟ ᱜᱮᱸᱰᱟ ᱟᱠᱟᱫᱮᱭᱟᱭ ᱦᱟᱸᱜ᱾ ᱦᱮᱸ, ᱦᱮᱸ᱾ ᱢᱟᱱᱮ ᱵᱟᱵᱟ ᱦᱚᱸ ᱱᱩᱠᱩ ᱫᱚᱠᱚ ᱜᱮᱸᱰᱟᱭᱮᱫ ᱠᱚᱣᱟ᱾ ᱦᱮᱸ᱾ ᱵᱟᱯ ᱨᱮ᱾ ᱟᱪᱪᱷᱟ, ᱱᱚᱣᱟ ᱢᱳᱵᱟᱭᱤᱞ ᱦᱚᱸ ᱚᱠᱟ ᱮᱢ ᱠᱩᱢᱵᱽᱲᱩ ᱠᱟᱜᱼᱟ? ᱮᱭᱟ, ᱢᱳᱵᱟᱭᱤᱞ ᱫᱚ ᱠᱩᱢᱵᱽᱲᱩ ᱫᱚ ᱵᱟᱝᱟ᱾ ᱟᱫᱚ? ᱤᱧ ᱵᱟᱵᱟ ᱯᱩᱨᱟᱹ ᱥᱚᱫᱚᱨ ᱥᱟᱢᱟᱝ ᱤᱧ ᱠᱚᱭ ᱟᱠᱟᱫᱮᱭᱟ᱾ ᱱᱚᱣᱟ ᱦᱳᱥᱴᱮᱞ ᱨᱮᱢ ᱤᱫᱤ ᱞᱮᱫ? ᱤᱫᱤ ᱞᱮᱫᱟᱹᱧ᱾ ᱚᱸᱰᱮ ᱱᱚᱣᱟ ᱪᱮᱫ ᱠᱟᱹᱢᱤ ᱨᱮ ᱞᱟᱜᱟᱜ ᱠᱟᱱᱟ? ᱤᱧ ᱵᱟᱵᱟᱧ ᱢᱮᱛᱟ ᱦᱟᱫᱮᱭᱟ, ᱦᱮᱸ᱾ ᱚᱱᱞᱟᱭᱤᱱ ᱠᱚᱛᱮ ᱢᱤᱢᱤᱫ ᱫᱮᱠᱷᱟ ᱯᱟᱲᱦᱟᱣ ᱦᱩᱭᱩᱜ ᱠᱟᱱᱟ, ᱚᱱᱟ ᱠᱷᱟᱹᱛᱤᱨ ᱤᱧ ᱤᱫᱤ ᱠᱮᱜᱼᱟ᱾ ᱦᱟᱸᱰᱮ ᱫᱚ ᱟᱞᱮ ᱫᱚ ᱚᱱᱞᱟᱭᱤᱱ ᱫᱚ ᱵᱟᱝᱟ, ᱟᱪᱪᱷᱟ᱾ ᱟᱞᱮ ᱫᱚ ᱡᱚᱛᱚ ᱠᱞᱟᱥ ᱵᱷᱤᱛᱨᱤ ᱨᱮᱜᱮ ᱠᱚ ᱯᱟᱲᱦᱟᱣ ᱠᱮᱫ ᱞᱮᱭᱟ᱾ ᱟᱪᱪᱷᱟ᱾ ᱟᱞᱮ ᱫᱚ ᱤᱭᱩᱴᱩᱵᱽ ᱠᱚᱞᱮ ᱧᱮᱞ ᱵᱟᱲᱟᱭᱟ, ᱦᱤᱨᱳ ᱦᱤᱨᱳᱭᱤᱱ ᱠᱚᱞᱮ ᱧᱮᱞ ᱠᱚᱣᱟ, ᱦᱮᱸ᱾ ᱟᱨ ᱯᱷᱨᱤ ᱯᱷᱟᱭᱟᱨ ᱯᱩᱨᱟᱹ ᱜᱩᱰᱩ ᱜᱩᱰᱩ ᱞᱮ ᱠᱷᱮᱞᱳᱭᱟ᱾ ᱟᱪᱪᱷᱟ᱾ ᱟᱨ ᱢᱤᱫᱴᱟᱝ ᱠᱩᱢᱟᱹᱝ ᱛᱟᱞᱟᱝ ᱵᱮᱥ ᱠᱟᱛᱷᱟᱭᱟ᱾ ᱪᱮᱫ ᱢᱟᱥᱮ? ᱠᱩᱲᱤ ᱥᱟᱞᱟᱜ ᱰᱷᱮᱨ ᱛᱮ ᱟᱞᱮ ᱪᱟᱴᱤᱝ ᱟᱭᱟ᱾ ᱪᱮᱴᱤᱝ ᱢᱮᱴᱤᱝ ᱚᱱᱟ ᱠᱚᱦᱚᱸ ᱯᱮ ᱵᱟᱰᱟᱭ ᱜᱮᱭᱟ? ᱦᱳᱭ, ᱪᱮᱫ ᱟᱠᱟᱫ ᱞᱮ᱾ ᱮ ᱵᱟᱵᱟ ᱨᱮ᱾ ᱦᱮᱸᱫᱟ ᱠᱩᱢᱟᱹᱝ ᱠᱚᱲᱟ᱾ ᱦᱳᱭ ᱭᱟ ᱠᱩᱢᱟᱹᱝ᱾ ᱮᱭᱟ, ᱟᱢ ᱫᱚ ᱛᱚᱵᱮ ᱱᱚᱜᱼᱚᱭ ᱱᱚᱝᱠᱟᱢ ᱫᱷᱚᱸᱫᱟᱭᱮᱜᱼᱟ ᱵᱟ, ᱢᱳᱵᱟᱭᱤᱞ ᱤᱫᱤ ᱠᱟᱛᱮ ᱮᱢ ᱪᱮᱴᱤᱝᱮᱜᱼᱟ, ᱦᱚᱸ᱾ ᱟᱨᱦᱚᱸ ᱠᱩᱴ ᱠᱚᱢ ᱠᱤᱨᱤᱧ ᱠᱟᱣᱱᱟ, ᱵᱩᱦᱤ ᱠᱤᱨᱤᱧ ᱞᱟᱹᱭ ᱠᱟᱛᱮ᱾ ᱵᱟᱠᱷᱟᱱ ᱠᱩᱲᱤ ᱵᱟᱠᱚ ᱠᱩᱥᱤᱭᱟ᱾ ᱟᱨ ᱱᱚᱜᱼᱚᱭ ᱱᱚᱣᱟ ᱪᱮᱫ ᱠᱚ ᱞᱩᱛᱩᱨ ᱠᱚᱨᱮᱢ ᱟᱢ ᱫᱚ ᱥᱮᱫᱟᱭ ᱦᱚᱲ ᱫᱚ ᱵᱟᱢ ᱴᱷᱤᱠᱟᱹᱭᱟ᱾ ᱦᱮᱸ᱾ ᱱᱚᱣᱟ ᱫᱚᱠᱚ ᱢᱮᱛᱟᱜᱼᱟ ᱦᱮᱰᱯᱷᱳᱱ, ᱦᱮᱰᱯᱷᱳᱱ᱾ ᱦᱮᱰᱯᱷᱳᱱ᱾ ᱵᱚᱦᱚᱜ ᱨᱮ ᱡᱟᱦᱟᱸ ᱠᱚ ᱞᱟᱜᱟᱜᱼᱟ, ᱚᱱᱟ ᱫᱚ ᱦᱮᱰ, ᱟᱨ ᱱᱚᱰᱮ ᱫᱚ ᱟᱸᱡᱚᱢᱚᱜᱼᱟ ᱚᱱᱟ ᱯᱷᱳᱱ, ᱵᱩᱡᱷᱟᱹᱣ? ᱟᱪᱪᱷᱟ, ᱚᱱᱟ ᱫᱚ ᱦᱮᱰᱯᱷᱳᱱ᱾ ᱱᱚᱣᱟ ᱪᱚᱥᱢᱟ ᱠᱟᱱᱟ, ᱚᱱᱟ ᱦᱚᱸᱧ ᱵᱟᱰᱟᱭ ᱱᱚᱣᱟ ᱦᱚᱸ ᱪᱚᱥᱢᱟ ᱠᱟᱱᱟ, ᱯᱩᱨᱟᱹ ᱱᱚᱣᱟ ᱪᱮᱨᱦᱟ ᱧᱮᱧᱮᱞᱚᱜ᱾ ᱥᱮᱫᱟᱭ ᱦᱚᱲ ᱢᱮᱱᱛᱮ ᱤᱧ ᱫᱚ ᱪᱤᱞᱤ ᱦᱟᱲᱟᱢᱮᱢ ᱵᱷᱟᱹᱵᱤ ᱠᱤᱫᱤᱧᱟ? ᱭᱟ, ᱤᱧ ᱦᱚᱸ ᱠᱚᱞᱮᱡᱽ ᱫᱷᱟᱹᱵᱤᱡ ᱫᱩᱧ ᱞᱮᱵᱮᱫ ᱠᱟᱜ ᱜᱮᱭᱟ, ᱢᱮᱴᱨᱤᱠ ᱠᱚᱫᱚᱧ ᱯᱟᱥ ᱠᱟᱜᱼᱟ, ᱢᱮᱱᱠᱷᱟᱱ ᱟᱯᱮ ᱞᱮᱠᱟ ᱱᱚᱝᱠᱟ ᱱᱟᱦᱟᱜ ᱡᱩᱜᱽ ᱨᱮᱱ ᱢᱮᱴᱨᱤᱠ ᱠᱚᱲᱟ ᱡᱟᱦᱟᱸ ᱞᱮᱠᱟ ᱯᱚᱨᱤᱠᱠᱷᱟ ᱪᱟᱵᱟᱭᱮᱱᱟ, ᱥᱩᱴ ᱵᱩᱴ ᱡᱮᱢᱚᱱ ᱪᱟᱹᱠᱨᱤ ᱠᱷᱚᱱ ᱠᱚ ᱨᱩᱣᱟᱹᱲ ᱠᱟᱱᱟ, ᱚᱲᱟᱜ ᱛᱮᱠᱚ ᱦᱮᱡ ᱠᱟᱱᱟ᱾ ᱭᱟ, ᱟᱞᱮ ᱡᱚᱠᱷᱟ ᱯᱮᱱᱴ ᱠᱟᱛᱮᱫ ᱜᱮᱭᱟ ᱦᱮᱡ ᱞᱮᱱᱟᱞᱮ ᱚᱲᱟᱜ, ᱯᱮᱱᱴ ᱠᱟᱛᱮᱫ᱾ ᱠᱳᱴ ᱢᱟ ᱚᱱᱟ ᱢᱟ ᱟᱹᱰᱤ ᱥᱟᱺᱜᱤᱧ ᱨᱮᱱᱟᱜ ᱠᱟᱛᱷᱟ, ᱢᱤᱫᱴᱟᱝ ᱫᱚᱛᱚ ᱞᱮ ᱦᱚᱨᱚᱜ ᱠᱟᱜᱼᱟ, ᱚᱱᱟ ᱥᱠᱩᱞ ᱫᱚᱛᱚ ᱜᱮ, ᱟᱨ ᱯᱮᱱᱴ ᱚᱱᱟ ᱦᱟᱯ ᱯᱮᱱᱴ ᱱᱤᱱᱟᱹᱜ ᱛᱮ᱾ ᱤᱱᱟᱹ ᱦᱚᱨᱚᱜ ᱠᱟᱛᱮ ᱥᱠᱩᱞ ᱨᱮᱦᱚᱸ ᱥᱩᱴ ᱦᱚᱨᱚᱜ ᱫᱚ ᱢᱟᱱᱟ ᱜᱮ ᱛᱟᱦᱮᱸᱜᱼᱟ, ᱥᱩᱴ ᱵᱟᱠᱚ ᱦᱚᱨᱚᱜ ᱫᱟᱲᱮᱭᱟᱜᱼᱟ᱾ ᱩᱱᱟᱹᱜ ᱱᱤᱭᱚᱢ᱾ ᱠᱩᱢᱟᱹᱝ, ᱟᱯᱮ ᱡᱚᱠᱷᱟ ᱫᱚ ᱢᱟᱱᱮ ᱵᱟᱭ ᱰᱮᱵᱷᱞᱚᱯ ᱞᱮᱱᱟ᱾ ᱱᱤᱛᱚᱜ ᱫᱚ ᱰᱮᱵᱷᱞᱚᱯ ᱮᱱᱟ, ᱱᱤᱛᱚᱜ ᱫᱚ ᱟᱞᱮᱭᱟᱜ ᱥᱴᱟᱭᱤᱞ᱾ ᱰᱮᱵᱷᱞᱚᱯ ᱵᱟᱭ ᱰᱮᱵᱷᱞᱚᱯ ᱞᱮᱱᱠᱷᱟᱱ ᱢᱟᱥᱴᱟᱨ ᱠᱚᱫᱚ ᱪᱤᱠᱟᱹᱛᱮᱭᱟ ᱥᱩᱴ ᱠᱚ ᱦᱚᱨᱚᱜᱮᱫ ᱛᱟᱦᱮᱸᱫ? ᱦᱮᱸ? ᱭᱟ, ᱩᱱᱠᱩ ᱫᱚ ᱥᱩᱴ ᱫᱚ ᱟᱠᱚ ᱞᱟᱹᱜᱤᱫ ᱦᱤᱡᱩᱜ ᱠᱟᱱ ᱜᱮ ᱛᱟᱦᱮᱸᱫ᱾ ᱦᱤᱡᱩᱜ ᱠᱟᱱ ᱛᱟᱦᱮᱸᱫ᱾ ᱟᱠᱚᱣᱟᱜ ᱚᱨᱰᱟᱨ ᱛᱟᱦᱮᱸ ᱠᱟᱱᱟ᱾ ᱚᱨᱰᱟᱨ ᱛᱟᱦᱮᱸ ᱠᱟᱱᱟ᱾ ᱢᱟᱥᱴᱟᱨ ᱞᱟᱹᱜᱤᱫ ᱫᱚ ᱥᱩᱴ ᱚᱨᱰᱟᱨ ᱛᱟᱦᱮᱸ ᱠᱟᱱᱟ᱾ ᱟᱸᱡᱚᱢ ᱢᱮ, ᱰᱮᱵᱷᱞᱚᱯ ᱫᱚ ᱛᱟᱦᱮᱸ ᱠᱟᱱ ᱜᱮᱭᱟ, ᱢᱮᱱᱠᱷᱟᱱ ᱢᱤᱫᱴᱟᱝ ᱥᱤᱥᱴᱮᱢ ᱛᱟᱦᱮᱸ ᱠᱟᱱᱟ, ᱱᱤᱭᱚᱢ ᱛᱟᱦᱮᱸ ᱠᱟᱱᱟ᱾ ᱱᱮᱛᱟᱨ ᱫᱚ ᱚᱱᱟ ᱱᱤᱭᱚᱢ ᱫᱚ ᱵᱟᱠᱚ ᱢᱟᱱᱟᱣ ᱵᱟᱛᱟᱣᱮᱫ᱾ ᱡᱷᱚᱛᱚ ᱦᱚᱲ ᱥᱩᱴ ᱥᱟᱴ ᱠᱟᱛᱮ ᱠᱚᱞᱮᱡᱽ ᱜᱤᱫᱽᱨᱟᱹ ᱢᱮᱱᱛᱮ ᱠᱚ ᱵᱷᱟᱹᱵᱤᱜ ᱠᱟᱱᱟ᱾ ᱟᱢ ᱡᱟᱦᱟᱸ ᱞᱮᱠᱟᱢ ᱵᱷᱟᱹᱵᱤᱜ ᱠᱟᱱᱟ, ᱡᱮᱢᱚᱱ ᱪᱟᱹᱠᱨᱤ ᱠᱷᱚᱱᱮᱢ ᱨᱩᱣᱟᱹᱲ ᱟᱠᱟᱱᱟ᱾ ᱭᱟ, ᱱᱤᱛᱚᱜ ᱡᱩᱫᱤ ᱱᱚᱣᱟ ᱠᱩᱴ ᱠᱚ, ᱥᱩᱴ ᱠᱚ, ᱵᱩᱴ ᱠᱚᱢ ᱦᱚᱨᱚᱜᱟ, ᱛᱚᱵᱮ ᱡᱟᱦᱟᱸ ᱛᱤᱥᱮᱢ ᱪᱟᱹᱠᱨᱤᱭᱟ, ᱪᱮᱫ ᱭᱟᱢ ᱦᱚᱨᱚᱜᱟ ᱱᱟᱣᱟ ᱡᱤᱱᱤᱥ ᱫᱚ? ᱮᱭᱟ, ᱩᱱ ᱡᱚᱠᱷᱟ ᱫᱚ ᱟᱨᱦᱚᱸ ᱵᱨᱟᱱᱰᱮᱰ ᱵᱨᱟᱱᱰᱮᱰᱟᱜ ᱤᱧ ᱦᱚᱨᱚᱜᱟ ᱤᱧ ᱫᱚ ᱭᱟ᱾ ᱯᱩᱨᱟᱹ ᱵᱨᱟᱱᱰᱮᱰᱟᱜ ᱤᱧ ᱦᱚᱨᱚᱜᱟ᱾ ᱱᱚᱣᱟ ᱠᱷᱚᱱ ᱟᱨᱦᱚᱸ ᱫᱟᱢ ᱫᱟᱢᱟᱜ ᱤᱧ ᱦᱚᱨᱚᱜᱟ ᱩᱱ ᱡᱚᱠᱷᱟ ᱫᱚ᱾ ᱵᱟᱯᱨᱮ, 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 ᱱᱚᱜᱼᱚᱭ ᱱᱚᱝᱠᱟ ᱯᱟᱨᱟ ᱱᱟᱦᱟᱜ ᱜᱤᱫᱽᱨᱟᱹ ᱫᱚ ᱱᱚᱜᱼᱚᱭ ᱱᱚᱝᱠᱟ, ᱢᱟᱱᱮ ᱢᱚᱱᱮ ᱢᱚᱱᱮᱛᱮ ᱪᱮᱫ ᱪᱚᱠᱚ ᱵᱷᱟᱹᱵᱤᱜ ᱠᱟᱱᱟ, ᱤᱧ ᱦᱚᱸ ᱵᱟᱹᱧ ᱵᱷᱟᱹᱵᱤ ᱫᱟᱲᱮᱭᱟᱜ ᱠᱟᱱᱟ᱾ ᱟᱪᱪᱷᱟ, ᱦᱮᱸ, ᱠᱩᱢᱟᱹᱝ᱾ ᱦᱮᱸ᱾ ᱟᱪᱪᱷᱟ, ᱟᱢ ᱞᱟᱹᱭ ᱢᱮᱥᱮ ᱢᱤᱫᱴᱟᱝ ᱠᱟᱛᱷᱟ, ᱮᱱᱟᱝ ᱯᱚᱨᱤᱠᱠᱷᱟ ᱨᱮ ᱠᱷᱟᱛᱟ ᱨᱮ ᱪᱮᱫ ᱭᱟ ᱯᱮ ᱚᱞ ᱠᱮᱜᱼᱟ? ᱯᱚᱨᱤᱠᱠᱷᱟ ᱠᱷᱟᱛᱟ ᱨᱮ ᱪᱮᱫ ᱞᱮ ᱚᱞ ᱠᱮᱜᱼᱟ? ᱦᱳᱭ᱾ ᱭᱟ, ᱟᱸᱡᱚᱢ ᱢᱮ ᱦᱳᱭ᱾ ᱦᱮᱸ᱾ ᱞᱚᱠᱰᱟᱣᱩᱱ ᱢᱟᱲᱟᱝ ᱨᱮᱫᱚ, ᱦᱮᱸ, ᱞᱚᱠᱰᱟᱣᱩᱱ ᱢᱟᱲᱟᱝ ᱨᱮᱫᱚ ᱥᱟᱨ ᱛᱮᱠᱚ ᱵᱮᱥ ᱜᱮᱠᱚ ᱯᱟᱲᱦᱟᱣᱮᱫ ᱞᱮ ᱛᱟᱦᱮᱸᱫ᱾ ᱟᱪᱪᱷᱟ᱾ ᱵᱮᱥ ᱜᱮᱠᱚ ᱯᱟᱲᱦᱟᱣᱮᱫ ᱞᱮ ᱛᱟᱦᱮᱸᱫ, ᱵᱮᱥ ᱜᱮᱞᱮ ᱚᱞᱮᱫ ᱛᱟᱦᱮᱸᱫ, ᱦᱮᱸ, ᱵᱮᱥ ᱜᱮ ᱡᱚᱛᱚᱣᱟᱜ ᱪᱤᱠᱟᱹᱜ ᱠᱟᱱ ᱛᱟᱦᱮᱸᱫ᱾ ᱦᱳᱭ᱾ ᱞᱚᱠᱰᱟᱣᱩᱱ ᱯᱚᱨᱮ ᱢᱟ ᱚᱞᱚᱜ ᱜᱮ ᱵᱟᱠᱚ ᱞᱟᱹᱭᱟᱞᱮ ᱠᱟᱱᱟ᱾ ᱪᱮᱫ ᱠᱟᱛᱷᱟ ᱠᱚᱠᱚ ᱞᱟᱹᱭᱟᱫ ᱯᱮᱭᱟ ᱟᱫᱚ? ᱠᱩᱲᱤ ᱯᱚᱴᱟᱣ ᱠᱚ, ᱪᱮᱫ ᱠᱚᱯᱮ ᱪᱤᱠᱟᱹᱭᱮᱫ ᱛᱟᱦᱮᱸᱫ, ᱪᱮᱫ ᱩᱛᱩ ᱥᱟᱞᱟᱜ ᱫᱟᱠᱟ ᱯᱮ ᱡᱚᱢᱮᱫ ᱛᱟᱦᱮᱸᱫ, ᱪᱮᱫ ᱯᱮ ᱠᱟᱹᱢᱤ ᱠᱟᱱ ᱛᱟᱦᱮᱸᱫ, ᱮᱢᱟᱱ ᱛᱮᱢᱟᱱ ᱠᱚ ᱠᱩᱞᱤ᱾ ᱤᱱᱟᱹ ᱠᱚ ᱠᱩᱞᱤ ᱠᱩᱞᱤ ᱛᱮᱜᱮ ᱢᱤᱫ ᱵᱟᱨ ᱪᱟᱸᱫᱚ ᱠᱩᱞᱤ ᱛᱮᱜᱮ ᱯᱟᱨᱚᱢᱮᱱᱟ, ᱱᱚᱜᱼᱚᱭ ᱮᱠᱡᱟᱢ ᱥᱮᱴᱮᱨ ᱮᱱᱟ᱾ ᱟᱪᱪᱷᱟ᱾ ᱮᱠᱡᱟᱢ ᱨᱮ ᱪᱮᱫ ᱤᱧ ᱚᱞ ᱟᱠᱟᱫ ᱵᱟᱲᱟᱭᱟᱢ? ᱪᱮᱫ, ᱪᱮᱫ? ᱮᱠᱫᱚᱢ ᱦᱤᱱᱫᱤ ᱥᱮᱨᱮᱧ ᱤᱧ ᱚᱞ ᱟᱠᱟᱫ᱾ ᱦᱤᱱᱫᱤ ᱥᱮᱨᱮᱧ ᱫᱚ? ᱯᱩᱨᱟᱹ ᱦᱤᱱᱫᱤ ᱥᱮᱨᱮᱧ᱾ ᱛᱩᱡᱷᱮ ᱦᱟᱸᱥ ᱦᱟᱸᱥ ᱠᱮ ᱥᱟᱱᱟᱢ ᱢᱩᱡᱷᱥᱮ ᱵᱟᱛ ᱠᱩᱨᱛᱤ ᱦᱮ᱾ ᱥᱮ ᱚᱠᱟ ᱞᱮᱠᱟ ᱠᱩᱨᱛᱤ? ᱦᱳᱭ, ᱚᱱᱟᱧ ᱚᱞ ᱟᱠᱟᱫ ᱛᱟᱦᱮᱱᱟ᱾ ᱠᱩᱨᱛᱤ ᱦᱮ, ᱵᱟᱥ ᱭᱮᱦᱤ ᱵᱟᱛ ᱡᱟᱢᱟᱱᱮ ᱠᱚᱵ ᱞᱟᱜᱛᱤ ᱦᱮ᱾ ᱱᱚᱜᱼᱚᱭ ᱱᱚᱣᱟ ᱜᱮᱛᱚ, ᱱᱚᱜᱼᱚᱭ ᱱᱚᱣᱟ ᱜᱮᱛᱚ᱾ ᱭᱟ, ᱟᱢ ᱦᱚᱸᱢ ᱵᱟᱲᱟᱭ ᱜᱮᱭᱟ ᱛᱚᱵᱮ ᱱᱚᱣᱟ ᱥᱮᱨᱮᱧ ᱫᱚ? ᱪᱤᱞᱤᱢ ᱵᱷᱟᱹᱵᱤ ᱠᱤᱫᱤᱧᱟ? ᱭᱟ, ᱤᱧ ᱦᱚᱸ ᱦᱤᱱᱫᱤ ᱥᱮᱨᱮᱧ ᱫᱩᱧ ᱵᱟᱰᱟᱭ ᱜᱮᱭᱟ, ᱢᱮᱱᱠᱷᱟᱱ ᱟᱯᱮ ᱞᱮᱠᱟ ᱫᱚ ᱤᱧ ᱫᱚ ᱤᱧᱟᱹᱜ ᱯᱚᱨᱤᱠᱠᱷᱟ ᱡᱚᱠᱷᱟᱜ ᱫᱚ ᱚᱱᱟ ᱥᱮᱨᱮᱧ ᱠᱚᱫᱚ ᱵᱟᱹᱧ ᱚᱞ ᱠᱟᱜᱼᱟ, ᱵᱩᱡᱷᱟᱹᱣ ᱠᱮᱜᱼᱟᱢ? ᱨᱮᱡᱟᱞᱴ ᱛᱤᱥ ᱩᱰᱩᱠᱚᱜᱼᱟ, ᱤᱱ ᱦᱤᱞᱳᱜ ᱮᱢ ᱴᱷᱤᱠᱟᱹᱭᱟ ᱪᱮᱫ ᱮᱢ ᱚᱞ ᱠᱟᱜᱼᱟ, ᱵᱩᱡᱷᱟᱹᱣ ᱠᱮᱜᱼᱟᱢ? ᱯᱟᱥ᱾ ᱯᱟᱥ, ᱯᱟᱥ᱾ ᱯᱩᱨᱟᱹᱧ ᱯᱟᱥ ᱠᱟᱜᱼᱟ᱾ ᱯᱟᱥ ᱫᱚᱢ ᱯᱟᱥᱚᱜᱼᱟ, ᱢᱮᱱᱠᱷᱟᱱ ᱪᱮᱫ ᱜᱨᱮᱰ ᱮᱢ ᱧᱟᱢᱟᱢ ᱵᱟᱲᱟᱭᱟ? ᱚᱱᱟ ᱢᱩᱪᱟᱹᱫ ᱪᱷᱮᱫᱟ, ᱚᱱᱟ ᱡᱮᱰ ᱦᱚᱸᱢ ᱯᱟᱲᱟᱣᱟ ᱥᱮ ᱵᱟᱝᱟ, ᱤᱧ ᱢᱟ ᱵᱷᱟᱹᱵᱤ ᱨᱮ ᱢᱤᱱᱟᱹᱧᱟ᱾ ᱪᱟᱞᱟᱜ ᱢᱮ, ᱪᱟᱞᱟᱜ ᱢᱮ, ᱫᱩ, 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 ᱫᱩ᱾ ᱦᱮᱸ ᱴᱷᱤᱠ ᱠᱩᱢᱟᱹᱝ, ᱟᱢ ᱫᱚ ᱤᱧᱟᱹᱜ ᱵᱚᱦᱚᱜ ᱜᱮ ᱛᱤᱧᱮᱢ ᱦᱮᱝ ᱪᱟᱵᱟ ᱠᱮᱜᱼᱟ᱾ ᱥᱟᱞᱟ ᱛᱤᱱᱟᱹᱜ ᱨᱟᱹᱥᱠᱟᱹ ᱛᱮ ᱩᱱᱟᱹᱜ ᱫᱤᱱ ᱯᱚᱨᱮ ᱚᱲᱟᱜ ᱛᱤᱧ ᱪᱟᱞᱟᱜ ᱠᱟᱱᱟ, ᱟᱢ ᱫᱚ ᱤᱧᱟᱹᱜ ᱵᱚᱦᱚᱜ ᱜᱮᱢ ᱡᱚᱢ ᱠᱮᱜᱼᱟ᱾ ᱦᱟᱯᱮ, ᱥᱮᱨᱮᱧ ᱪᱟᱹᱞᱩ ᱪᱟᱹᱞᱩ ᱛᱮ ᱨᱮᱦᱚᱸᱧ ᱪᱟᱞᱟᱜᱼᱟ, ᱵᱚᱦᱚᱜ ᱛᱤᱧ ᱴᱷᱤᱠ ᱧᱚᱜᱟ᱾ ᱤᱱᱟᱹ ᱠᱚᱜᱮ ᱯᱮ ᱫᱟᱲᱮᱭᱟᱜᱼᱟ ᱟᱨ ᱪᱮᱫ᱾ ᱫᱮ, ᱫᱩᱲᱩᱵ ᱢᱮ᱾ ᱟᱪᱪᱷᱟ, ᱛᱤᱥᱮᱢ ᱦᱮᱡ ᱮᱱᱟ ᱟᱢ ᱫᱚ? ᱤᱧ ᱫᱚ ᱟᱨ ᱛᱤᱥᱤᱧ ᱦᱮᱡ ᱟᱠᱟᱱᱟ, ᱦᱮᱱᱟᱝ ᱥᱮᱛᱟᱜ ᱨᱤᱧ ᱥᱮᱴᱮᱨ ᱟᱠᱟᱱᱟ᱾ ᱟᱫᱚ ᱟᱢ ᱫᱚ? ᱤᱧ ᱦᱚᱸ ᱛᱮᱦᱮᱧ ᱜᱮᱠᱚ ᱟᱹᱜᱩ ᱟᱠᱟᱫᱤᱧᱟ᱾ ᱛᱮᱦᱮᱧ ᱠᱚ ᱟᱹᱜᱩ ᱠᱮᱫ ᱢᱮᱭᱟ? ᱦᱳᱭ᱾ ᱚ ᱦᱚᱸ᱾ ᱮᱠᱡᱟᱢ ᱠᱚᱫᱚ ᱪᱮᱫ ᱞᱮᱠᱟᱢ ᱮᱢ ᱠᱮᱜᱼᱟ? ᱮᱠᱡᱟᱢ ᱠᱚᱢᱟ ᱞᱮ ᱮᱢ ᱠᱮᱜᱼᱟ, ᱟᱞᱮ ᱢᱟ ᱦᱤᱱᱫᱤ ᱥᱮᱨᱮᱧ ᱛᱮ᱾ ᱦᱤᱱᱫᱤ ᱥᱮᱨᱮᱧ ᱛᱮᱯᱮ ᱮᱢ ᱠᱮᱜᱼᱟ? ᱦᱤᱱᱫᱤ ᱥᱮᱨᱮᱧ ᱛᱮᱞᱮ ᱮᱢ ᱠᱮᱜᱼᱟ᱾ ᱚᱱᱟ ᱫᱚ ᱪᱮᱫ ᱞᱮᱠᱟ? ᱚᱱᱟ ᱫᱚ ᱟᱯᱮ ᱠᱚᱫᱚ ᱵᱟᱯᱮ ᱵᱩᱡᱷᱟᱹᱣ ᱫᱟᱲᱮᱭᱟᱜᱼᱟ, ᱟᱯᱮᱭᱟᱜ ᱥᱮᱱᱴᱟᱨ ᱫᱚ ᱚᱱᱠᱟᱱᱟᱜ ᱫᱚ ᱵᱟᱭ ᱯᱟᱲᱟᱣ ᱟᱠᱟᱱ ᱫᱚ᱾ ᱟᱯᱮᱭᱟᱜ ᱥᱮᱱᱴᱟᱨ ᱫᱚ ᱯᱟᱲᱟᱣ ᱞᱮᱱᱟ᱾ ᱦᱚᱸ, ᱟᱯᱮ ᱫᱚ ᱚᱠᱟ ᱞᱮᱠᱟ ᱮᱠᱡᱟᱢ ᱠᱚᱫᱚ ᱯᱮ ᱮᱢ ᱠᱮᱜᱼᱟ? ᱦᱚᱸ, ᱵᱮᱥ ᱜᱮ ᱟᱞᱮ ᱫᱚᱞᱮ ᱮᱢ ᱠᱟᱜᱼᱟ᱾ ᱵᱟᱲᱟᱭᱟᱢ, ᱟᱹᱰᱤ ᱫᱤᱱ ᱯᱚᱨᱮᱧ ᱟᱹᱰᱤ ᱠᱩᱥᱤᱧ ᱵᱩᱡᱷᱟᱹᱣᱮᱫᱼᱟ᱾ ᱟᱹᱰᱤ ᱠᱩᱥᱤᱢ ᱵᱩᱡᱷᱟᱹᱣᱮᱫᱼᱟ? ᱪᱮᱫ ᱠᱷᱟᱹᱛᱤᱨ? ᱮᱠᱡᱟᱢ ᱪᱟᱵᱟᱭᱮᱱᱟ ᱥᱮ, ᱚᱱᱟ ᱵᱟᱠᱷᱨᱟ᱾ ᱚᱦᱚ, ᱛᱟ ᱢᱟᱱᱮ ᱟᱢ ᱫᱚ ᱪᱮᱫ ᱯᱟᱲᱦᱟᱣ ᱫᱚ ᱵᱟᱝ ᱥᱟᱱᱟᱭᱮᱫ ᱢᱮ ᱛᱟᱦᱮᱸᱱ? ᱩᱦᱩᱸ, ᱵᱳᱨ ᱜᱮᱢ ᱵᱩᱡᱷᱟᱹᱣᱟ, ᱫᱤᱱ ᱜᱮ ᱯᱟᱲᱦᱟᱜ ᱢᱮ ᱠᱷᱟᱹᱞᱤ᱾ ᱚᱱᱟ ᱢᱟ ᱴᱷᱤᱠ ᱠᱟᱛᱷᱟ ᱜᱮ, ᱤᱧ ᱦᱚᱸ ᱠᱷᱟᱹᱞᱤ ᱯᱟᱲᱦᱟᱜ ᱞᱟᱹᱜᱤᱫ ᱴᱟᱭᱤᱢ ᱮᱢ ᱚᱰᱚᱠᱟ ᱥᱮ ᱱᱚᱰᱮ ᱯᱷᱨᱤ ᱯᱷᱟᱭᱟᱨ ᱮᱢ ᱠᱷᱮᱞᱳᱜᱼᱟ? ᱟᱨ ᱵᱟᱲᱟᱭᱟᱢ? ᱦᱚᱸ᱾ ᱜᱟᱯᱟ ᱥᱮ ᱧᱮᱧᱮᱞ ᱠᱚ ᱦᱤᱡᱩᱜ ᱞᱟᱹᱜᱤᱫ᱾ ᱟᱢ ᱧᱮᱧᱮᱞ ᱠᱚ ᱦᱤᱡᱩᱜ ᱞᱟᱹᱜᱤᱫ? ᱦᱳᱭ, ᱟᱨᱢᱤ ᱠᱚᱲᱟ᱾ ᱟᱢ ᱫᱚ ᱱᱟᱦᱟᱜ ᱛᱚᱵᱮᱢ ᱡᱟᱶᱟᱭ ᱵᱟᱹᱜᱤ ᱦᱚᱴᱚᱣᱟᱹᱧᱟ᱾ ᱪᱮᱫ ᱚᱱᱠᱟ ᱫᱚ ᱵᱤᱸᱰᱩᱡ ᱵᱟᱲᱟᱭᱮᱜᱼᱟ? ᱦᱮᱸ? ᱪᱮᱫ ᱵᱤᱸᱰᱩᱡ ᱵᱟᱲᱟᱭ ᱚᱱᱠᱟ ᱫᱚ? ᱪᱮᱫ ᱤᱧ ᱵᱤᱸᱰᱩᱡ ᱵᱟᱲᱟᱭᱮᱜᱼᱟ? ᱦᱳᱭ, ᱟᱫᱚᱢ ᱡᱟᱶᱟᱭᱚᱜᱼᱟ ᱛᱚ, ᱟᱫᱚ ᱚᱱᱟ ᱠᱷᱟᱹᱛᱤᱨ᱾ ᱟᱸᱡᱚᱢ ᱢᱮᱥᱮ᱾ ᱦᱚᱸ᱾ ᱟᱢ ᱛᱤᱥᱮᱢ ᱪᱟᱹᱠᱨᱤᱭᱟ? ᱞᱚᱜᱚᱱ ᱫᱷᱟᱨᱟ ᱪᱟᱹᱠᱨᱤ ᱢᱮᱥᱮ, ᱟᱢ ᱨᱮᱦᱚᱸ ᱟᱞᱮ ᱚᱲᱟᱜ ᱨᱤᱧ ᱞᱟᱹᱭ ᱢᱮᱭᱟ᱾ ᱢᱟᱱᱮ ᱤᱧᱤᱧ ᱪᱟᱹᱠᱨᱤᱭᱟ? ᱛᱟᱨᱯᱚᱨᱮ ᱤᱧ ᱴᱷᱮᱱᱮᱢ ᱡᱟᱶᱟᱭᱚᱜᱼᱟ? ᱚᱱᱟ ᱠᱚᱫᱚ ᱱᱚᱣᱟ ᱡᱚᱱᱚᱢ ᱨᱮᱫᱚ ᱦᱩᱭᱩᱜᱼᱟ ᱥᱮ ᱵᱟᱝᱟ, ᱤᱧ ᱫᱚ ᱰᱟᱣᱩᱴ ᱜᱤᱧ ᱵᱩᱡᱷᱟᱹᱣᱮᱫᱼᱟ᱾ ᱪᱮᱫᱟᱜ ᱵᱟᱭ ᱦᱩᱭᱩᱜᱼᱟ? ᱥᱮᱨᱮᱧ ᱚᱞ ᱠᱟᱛᱮ ᱚᱠᱚᱭ ᱠᱚᱠᱚ ᱪᱟᱹᱠᱨᱤ ᱟᱠᱟᱫᱼᱟ, ᱱᱚᱣᱟᱢ ᱟᱸᱡᱚᱢ ᱟᱠᱟᱫᱼᱟ? ᱟᱞᱮᱭᱟᱜ ᱠᱷᱟᱛᱟ ᱨᱮᱢᱟ ᱥᱮᱨᱮᱧ ᱞᱮ ᱚᱞ ᱟᱠᱟᱫᱼᱟ, ᱟᱨ ᱤᱧ ᱫᱚ ᱱᱟᱦᱟᱜ ᱪᱤᱠᱟᱹᱧ ᱯᱟᱥᱟ ᱥᱮᱧ ᱪᱟᱹᱠᱨᱤ ᱞᱟᱹᱜᱤᱫ ᱱᱟᱦᱟᱜ, ᱞᱟᱹᱭ ᱢᱮᱥᱮ ᱟᱢᱜᱮ᱾ ᱠᱟᱛᱷᱟ ᱢᱟ ᱚᱱᱟᱜᱮ᱾ ᱛᱚᱵᱮ ᱟᱢ ᱫᱚ ᱵᱟᱢ ᱪᱟᱹᱠᱨᱤ ᱫᱟᱲᱮᱭᱟᱜᱼᱟ? ᱪᱟᱹᱠᱨᱤ ᱫᱚ ᱵᱟᱹᱧ ᱪᱟᱹᱠᱨᱤᱭᱟ, ᱯᱟᱞᱮᱱ ᱤᱠᱷᱟᱹᱱ ᱥᱟᱦᱟᱱ ᱯᱟᱲᱟᱜ ᱠᱟᱛᱮ ᱫᱚ ᱱᱟᱦᱟᱜ ᱤᱧ ᱟᱹᱥᱩᱞ ᱫᱟᱲᱮᱭᱟᱢᱟ᱾ ᱥᱟᱦᱟᱱᱮᱢ ᱯᱟᱲᱟᱜᱟ? ᱯᱟᱲᱟᱜ ᱵᱟᱝ ᱪᱮᱛᱟ, ᱟᱨ ᱵᱟᱠᱷᱟᱱ ᱫᱷᱤᱨᱤ ᱠᱷᱟᱫᱟᱱ ᱜᱮ ᱱᱟᱦᱟᱜ ᱪᱟᱞᱟᱣ ᱦᱩᱭᱩᱜᱼᱟ, ᱵᱟᱠᱷᱟᱱ ᱫᱚ ᱠᱩᱲᱤ ᱪᱟᱹᱠᱞᱤ ᱥᱟᱵ ᱠᱟᱛᱮ ᱦᱟᱥᱟ ᱞᱟ ᱜᱮ ᱩᱴᱷᱟᱹᱣ ᱦᱩᱭᱩᱜᱼᱟ᱾ ᱵᱟᱝ, ᱟᱢ ᱫᱚ ᱚᱱᱮ ᱚᱱᱠᱟ᱾ ᱟᱫᱚ ᱡᱟᱦᱟᱸ ᱥᱟᱹᱨᱤ ᱠᱟᱛᱷᱟ ᱚᱱᱟᱜᱤᱧ ᱞᱟᱹᱭᱟᱢ ᱠᱟᱱ᱾ ᱦᱮᱸ ᱜᱚ᱾ ᱦᱮᱸ? ᱦᱮᱸ, ᱵᱤᱴᱤ ᱵᱟ ᱛᱤᱠᱤ ᱨᱮ ᱪᱟᱞᱟᱣ ᱟᱠᱟᱱᱟ, ᱩᱠᱩᱨ ᱚᱲᱟᱜ ᱜᱮ ᱛᱚ ᱵᱟᱭ ᱨᱩᱣᱟᱹᱲ ᱠᱟᱱᱟ᱾ ᱚᱲᱟᱜ ᱜᱮ ᱵᱟᱭ ᱨᱩᱣᱟᱹᱲ ᱠᱟᱱᱟ, ᱚᱱᱟ ᱠᱷᱟᱹᱛᱤᱨ ᱜᱮᱛᱚ ᱜᱚᱴᱟ ᱞᱟᱝ ᱯᱟᱱᱛᱮ ᱠᱮᱫᱮᱭᱟ, ᱦᱮᱸ? ᱦᱮᱸ᱾ ᱦᱟᱱᱠᱩ ᱥᱩᱢᱤ ᱛᱟᱠᱚ ᱚᱲᱟᱜ ᱦᱚᱸᱞᱟᱝ ᱪᱟᱞᱟᱣᱟ᱾ ᱦᱳᱭ ᱯᱮ᱾ ᱚᱸᱰᱮ ᱦᱚᱸ ᱵᱟᱹᱱᱩᱜ ᱮᱭᱟ᱾ ᱨᱩᱯᱟᱹᱞᱤ ᱛᱟᱠᱚ ᱚᱲᱟᱜ ᱨᱮᱦᱚᱸ ᱵᱟᱹᱱᱩᱜ ᱮᱭᱟ᱾ ᱦᱮᱸ? ᱯᱩᱬᱜᱤ ᱛᱟᱠᱚ ᱚᱲᱟᱜ ᱨᱮᱦᱚᱸ ᱵᱟᱹᱱᱩᱜ ᱮᱭᱟ᱾ ᱛᱚᱵᱮ ᱚᱠᱚᱭ ᱥᱟᱞᱟᱜ ᱮ ᱡᱚᱴᱟᱣᱮᱱᱟᱭ ᱱᱩᱭ ᱫᱚ? ᱪᱮᱠᱟᱢ ᱵᱟᱲᱟᱭᱟ? ᱟᱨ ᱪᱚᱞᱚ ᱚᱱᱛᱮ ᱚᱠᱟ ᱥᱮᱫ ᱞᱟᱝ ᱠᱚᱭᱚᱜ ᱟᱹᱜᱩᱭᱟ᱾ ᱮᱱᱮ ᱚᱱᱛᱮ ᱞᱟᱝ ᱧᱮᱞ ᱧᱚᱜᱮᱭᱟ ᱥᱮ᱾ ᱦᱳᱭ, ᱦᱳᱭ᱾ No, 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 no. ᱵᱮᱵᱚᱨᱡᱟᱛ, ᱵᱮᱵᱚᱨᱡᱟᱛ, ᱱᱚᱰᱮ ᱫᱚ ᱪᱮᱫ ᱪᱟᱹᱞᱩ ᱟᱠᱟᱱᱟ? ᱱᱚᱰᱮ ᱪᱮᱫ ᱪᱟᱹᱞᱩ ᱟᱠᱟᱱᱟ ᱞᱟᱹᱭ ᱢᱮ? ᱭᱟ, ᱚᱱᱟ ᱠᱟᱛᱷᱟ ᱜᱮ ᱦᱮᱱᱟᱝ ᱨᱮ ᱵᱟᱢ ᱠᱩᱞᱤᱧ ᱠᱟᱱᱟ? ᱟᱢ ᱵᱤᱴᱤ, ᱟᱬᱜᱚᱱ, ᱟᱬᱜᱚᱱ, ᱟᱬᱜᱚᱱ ᱢᱮᱧ ᱜᱚᱦᱚᱲ ᱧᱩᱨ ᱢᱮᱭᱟ᱾ ᱱᱚᱰᱮ ᱟᱬᱜᱚᱱ ᱢᱮ, ᱱᱚᱰᱮ᱾ ᱮ ᱜᱚ, ᱥᱟᱵᱮᱢ, ᱥᱟᱵᱮᱢ᱾ ᱪᱮᱫ ᱪᱟᱹᱞᱩ ᱟᱠᱟᱱᱟ? ᱱᱚᱰᱮ ᱪᱮᱫ ᱪᱟᱹᱞᱩ ᱟᱠᱟᱱᱟ? ᱭᱟ, ᱟᱸᱡᱚᱢᱟᱢ ᱛᱚᱵᱮ ᱛᱚᱧ ᱞᱟᱹᱭᱟᱢᱟ᱾ ᱞᱟᱹᱭ ᱢᱮ᱾ ᱟᱢᱮᱢ ᱫᱷᱚᱢᱠᱟᱣ ᱛᱮᱢ ᱫᱟᱜ ᱯᱚᱴᱚᱢ ᱦᱚᱪᱚᱭᱮᱧ ᱠᱟᱱᱟ᱾ ᱞᱟᱹᱭ ᱢᱮ, ᱞᱟᱹᱭ ᱢᱮ᱾ ᱭᱟ, ᱤᱧ ᱫᱚ ᱱᱚᱰᱮ ᱫᱩᱲᱩᱵ ᱠᱟᱛᱮᱱ ᱯᱷᱨᱤ ᱯᱷᱟᱭᱟᱨ ᱤᱧ ᱪᱟᱹᱞᱩ ᱟᱠᱟᱫ ᱛᱟᱦᱮᱸᱱ᱾ ᱦᱮᱸ᱾ ᱩᱱᱤ ᱦᱚᱯᱚᱱ ᱮᱨᱟᱢ ᱛᱟᱢ ᱦᱮᱡ ᱠᱟᱛᱮᱱ ᱢᱮᱱᱟ, "ᱢᱟᱥᱮ ᱯᱷᱨᱤ ᱯᱷᱟᱭᱟᱨ ᱤᱧ ᱧᱮᱞᱟ᱾" ᱟᱪᱪᱷᱟ᱾ ᱫᱮᱠᱷᱟᱣ ᱟᱫᱮᱭᱟᱹᱧ, ᱫᱮᱠᱷᱟᱣ ᱟᱫᱮᱭᱟᱹᱧ, ᱦᱟᱱᱮ ᱦᱳᱥᱴᱮᱞ ᱨᱮᱱᱟᱜ ᱮᱠᱡᱟᱢ ᱠᱟᱛᱷᱟᱭ ᱠᱩᱞᱤᱭᱤᱧ ᱠᱟᱱᱟ᱾ ᱚᱱᱟ ᱜᱮᱞᱤᱧ ᱨᱚᱯᱚᱲ ᱠᱟᱱ ᱛᱟᱦᱮᱱᱟ, ᱟᱢ ᱫᱚ ᱟᱹᱛᱷᱟᱹᱲᱤ ᱦᱮᱡ ᱠᱟᱛᱮᱱ ᱢᱟᱥᱮ ᱪᱤᱠᱟᱹᱭᱤᱧ ᱠᱟᱱᱟᱢ ᱢᱟᱥᱮ? ᱦᱳᱭ, ᱦᱳᱭ, ᱦᱳᱥᱴᱮᱞ ᱮᱠᱡᱟᱢ ᱠᱟᱛᱷᱟ ᱨᱚᱯᱚᱲ, ᱱᱚᱝᱠᱟ, ᱱᱚᱝᱠᱟᱭᱟᱢ ᱵᱟ, ᱱᱚᱝᱠᱟ᱾ ᱚᱠᱟ ᱞᱮᱠᱟᱢ ᱵᱷᱟᱹᱵᱤᱧ ᱠᱟᱱᱟ? ᱮ ᱪᱚᱥᱢᱟ ᱫᱚ ᱨᱟᱲᱟᱢ, ᱱᱚᱣᱟ ᱥᱟᱵ ᱛᱟᱭ ᱢᱮ᱾ ᱵᱟᱹᱧ ᱧᱮᱞ ᱧᱟᱢᱮᱫ ᱢᱟᱱᱮ᱾ ᱪᱚᱥᱢᱟ ᱦᱚᱨᱚᱜ ᱠᱟᱛᱮ ᱱᱚᱰᱮ ᱫᱷᱟᱱᱫᱟᱭ ᱪᱟᱹᱞᱩ ᱠᱟᱜᱼᱟᱭ᱾ ᱟᱢ ᱪᱤᱞᱤᱢ ᱵᱷᱟᱹᱵᱤᱜ ᱠᱟᱱᱟ ᱢᱟᱥᱮ? ᱢᱚᱱᱮ ᱢᱚᱱᱮᱛᱮ ᱪᱤᱞᱤᱢ ᱵᱷᱟᱹᱵᱤᱜ ᱠᱟᱱᱟ? ᱤᱭᱟ, ᱱᱩᱭ ᱵᱤᱴᱤ ᱛᱟᱹᱞᱤᱧ ᱵᱩᱡᱷᱟᱹᱣ, ᱵᱤᱴᱤ ᱛᱟᱹᱞᱤᱧ ᱜᱟᱯᱟ ᱦᱟᱸᱜ ᱱᱩᱭ ᱵᱟᱠᱷᱨᱟ ᱱᱟᱣᱟ ᱯᱮᱲᱟ ᱠᱚ ᱦᱤᱡᱩᱜᱼᱟ᱾ ᱦᱮᱸ᱾ ᱟᱨᱢᱤ ᱠᱚᱲᱟ, ᱟᱨᱢᱤ ᱠᱚᱲᱟ᱾ ᱟᱢ ᱞᱮᱠᱟ ᱱᱩᱠᱩ ᱯᱷᱟᱞᱛᱩ ᱠᱚᱲᱟ ᱫᱚ ᱵᱟᱝ᱾ ᱟᱫᱚ ᱪᱮᱫ ᱩᱱᱤ ᱫᱚ ᱥᱮᱨᱢᱟ ᱱᱟᱦᱟᱭ ᱫᱤᱯᱤᱞ ᱠᱟᱜᱼᱟ? ᱭᱟ, ᱵᱟᱭ ᱫᱤᱯᱤᱞ ᱨᱮᱦᱚᱸᱭ ᱫᱤᱥᱚᱢ ᱵᱟᱠᱷᱨᱟᱭ ᱞᱟᱹᱲᱦᱟᱹᱭᱮᱜᱼᱟ᱾ ᱵᱷᱟᱨᱚᱛ ᱫᱤᱥᱚᱢ ᱵᱟᱠᱷᱨᱟ, ᱵᱩᱡᱷᱟᱹᱣ ᱠᱮᱜᱼᱟᱢ? ᱵᱷᱟᱨᱚᱛ ᱫᱤᱥᱚᱢ ᱵᱟᱠᱷᱨᱟ? ᱭᱟ, ᱤᱧ ᱦᱚᱸᱧ ᱚᱞᱚᱜ ᱠᱟᱱ ᱜᱮᱭᱟ, ᱢᱤᱫ ᱫᱤᱱ ᱦᱤᱞᱳᱜ ᱤᱧ ᱮᱥᱤᱭᱟ ᱵᱟᱠᱷᱨᱟᱧ ᱛᱩᱯᱩᱫᱼᱟ ᱱᱟᱦᱟᱜ᱾ ᱮᱭᱟ, ᱩᱱᱤ ᱜᱩᱡᱩᱜ ᱠᱷᱟᱱ ᱫᱤᱥᱚᱢ ᱨᱮᱱ ᱦᱚᱲ, ᱥᱟᱱᱟᱢ ᱦᱚᱲ ᱱᱚᱝᱠᱟ ᱠᱚ ᱡᱚᱦᱟᱨᱟᱭᱟ, ᱟᱨ ᱟᱢ ᱫᱚᱭᱟ ᱪᱤᱞᱤ ᱯᱚᱪᱟᱨᱟᱢ? ᱤᱧ? ᱭᱟ, ᱤᱧ ᱡᱩᱫᱤᱧ ᱜᱚᱡ ᱞᱮᱱᱠᱷᱟᱱ ᱮᱥᱤᱭᱟ ᱢᱚᱦᱟᱫᱮᱥ ᱨᱮᱱ ᱥᱟᱱᱟᱢ ᱦᱚᱲ ᱤᱧ ᱞᱟᱹᱜᱤᱫ ᱛᱮᱫᱚ ᱦᱤᱨ ᱦᱤᱨ ᱢᱮᱫ ᱫᱟᱜ ᱡᱚᱨᱚᱜ ᱛᱟᱠᱚᱣᱟ᱾ ᱤᱧ ᱫᱚ ᱟᱲᱟᱜ ᱤᱧ ᱪᱟᱞᱟᱜᱼᱟ᱾ ᱟᱫᱚ? ᱦᱤᱰᱤᱨ, ᱩᱱᱤ ᱥᱟᱵ ᱠᱟᱭ ᱢᱮ, ᱟᱞᱚᱢ ᱟᱲᱟᱜ ᱮᱭᱟ᱾ ᱪᱮᱫ ᱮᱢ ᱞᱟᱹᱭ ᱠᱮᱭᱟ? ᱦᱤᱰᱤᱨ ᱦᱤᱰᱤᱨ ᱢᱮᱫ ᱫᱟᱜ ᱡᱚᱨᱚᱜ᱾ ᱢᱮᱫ ᱫᱟᱜ ᱡᱚᱨᱚᱜ ᱛᱟᱠᱚᱣᱟ᱾ ᱮᱥᱤᱭᱟ ᱢᱚᱦᱟᱫᱮᱥ ᱨᱮ᱾ ᱦᱚᱸ᱾ ᱟᱨᱦᱚᱸ ᱥᱩᱞᱩᱡ ᱠᱚ ᱛᱟᱠᱚ ᱡᱚᱨᱚᱜᱼᱟ᱾ ᱵᱚᱨᱡᱟᱛ, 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 ᱵᱚᱨᱡᱟᱛ᱾ ᱭᱟ, ᱭᱟ, ᱠᱩᱢᱟᱹᱝ, ᱦᱟᱯᱮᱭᱟ, ᱦᱟᱯᱮᱭᱟ, ᱠᱩᱢᱟᱹᱝ᱾ ᱛᱷᱤᱨᱚᱜ, ᱮᱠᱫᱚᱢ ᱛᱷᱤᱨᱚᱜ ᱢᱮ᱾ ᱠᱩᱢᱟᱹᱝ ᱴᱩᱢᱟᱹᱝ ᱟᱞᱚᱢ ᱦᱚᱦᱚ ᱵᱟᱲᱟᱧᱟ᱾ ᱭᱟ, ᱤᱧ ᱫᱚ ᱟᱢ ᱠᱩᱢᱟᱹᱝ ᱠᱚᱫᱚ ᱵᱟᱝ ᱠᱟᱹᱱᱟᱹᱧ, ᱵᱩᱡᱷᱟᱹᱣ ᱠᱮᱜᱼᱟᱢ? ᱠᱩᱢᱟᱹᱝ ᱥᱟᱹᱜᱟᱹᱭ ᱦᱚᱦᱚ ᱠᱟᱛᱮᱫ ᱟᱢ ᱛᱮᱢ ᱵᱮᱱᱟᱣᱮᱜᱼᱟ ᱠᱩᱢᱟᱹᱝ ᱥᱟᱹᱜᱟᱹᱭ, ᱛᱟᱯᱚᱨᱮ ᱤᱧᱤᱡ ᱦᱚᱯᱚᱱ ᱮᱨᱟᱢ ᱯᱚᱴᱟᱭ ᱠᱟᱱᱟ ᱵᱟᱝ? ᱠᱩᱢᱟᱹᱝ, ᱠᱩᱢᱟᱹᱝ᱾ ᱛᱤᱱ ᱪᱚᱨᱚᱠ ᱢᱟᱥᱮ ᱠᱩᱢᱟᱹᱝ, ᱠᱩᱢᱟᱹᱝ ᱞᱟᱹᱭ ᱠᱟᱛᱮᱫ ᱩᱱ ᱫᱤᱱ ᱦᱤᱡᱩᱜ ᱛᱟᱦᱮᱸᱜ ᱟᱭ ᱟᱵᱚ ᱚᱲᱟᱜ᱾ ᱟᱲᱟᱜ ᱥᱟᱹᱜᱟᱹᱭ ᱨᱮᱱᱟᱜ ᱢᱚᱨᱡᱟᱫᱟ ᱵᱟᱯᱮ ᱫᱚᱦᱚᱭᱮᱜᱼᱟ, ᱠᱩᱢᱟᱹᱝ ᱮ ᱦᱩᱭᱟᱹᱧ ᱠᱟᱱᱟ᱾ ᱟᱢ ᱦᱚᱸᱛᱚ, ᱟᱢ ᱦᱚᱛᱚᱢ ᱠᱟᱱᱟᱭ ᱱᱩᱭ ᱵᱷᱟᱭ, ᱟᱢ ᱦᱚᱸᱛᱚ᱾ ᱦᱟᱹᱱᱤ ᱱᱟᱹᱭᱮᱢ ᱦᱟᱛᱚᱢᱮᱢ ᱦᱚᱦᱚ ᱜᱚᱫ ᱟᱫᱮ ᱛᱮ ᱤᱧᱮᱢ ᱠᱩᱢᱟᱹᱝ ᱜᱚᱫ ᱤᱧ ᱠᱟᱱᱟ ᱵᱟ᱾ ᱛᱷᱟᱯᱟ ᱵᱮᱸᱰᱮᱨ ᱤᱫᱤ ᱢᱮᱭᱟ᱾ ᱭᱟ ᱵᱟᱝᱟ, ᱟᱞᱮ ᱴᱚᱞᱟ ᱠᱷᱚᱱ ᱤᱧ ᱦᱟᱛᱚᱢ ᱠᱚ ᱤᱫᱤ ᱠᱮᱫᱮᱭᱟ ᱢᱮᱱᱛᱮ ᱜᱮ ᱥᱮᱧ ᱦᱟᱛᱚᱢᱟᱭ ᱠᱟᱱᱟ᱾ ᱭᱟ, ᱚᱱᱟ ᱫᱚ ᱤᱧ ᱫᱟᱫᱟ ᱦᱚᱲᱮ ᱟᱹᱜᱩ ᱞᱮᱫᱮᱭᱟ, ᱤᱧ ᱠᱚᱫᱚ ᱵᱟᱝᱟ᱾ ᱠᱷᱩᱵ ᱥᱟᱺᱜᱤᱧ ᱥᱟᱹᱜᱟᱹᱭ ᱥᱩᱨ ᱨᱮ ᱡᱚᱲᱟᱣ ᱠᱟᱛᱮ ᱤᱧᱤᱡ ᱦᱚᱯᱚᱱ ᱮᱨᱟ ᱟᱫᱚ ᱱᱚᱰᱮᱢ ᱯᱚᱴᱟᱭ ᱠᱟᱱᱟ᱾ ᱥᱟᱞᱟ ᱴᱮᱱᱥᱚᱱ, ᱴᱮᱱᱥᱚᱱ, ᱴᱮᱱᱥᱚᱱ᱾ ᱛᱤᱱ ᱨᱮᱦᱚᱸ ᱢᱤᱫᱴᱟᱝ ᱥᱟᱱᱛᱤ ᱜᱮ ᱵᱟᱹᱧ ᱵᱩᱡᱷᱟᱹᱣᱮᱫᱼᱟ᱾ ᱢᱚᱱᱮ ᱨᱮ ᱠᱟᱹᱴᱤᱡ ᱥᱟᱱᱛᱤᱢ ᱵᱩᱡᱷᱟᱹᱣ ᱛᱚᱵᱮ ᱛᱚ ᱡᱟᱦᱟᱱᱟᱜ ᱮᱢ ᱪᱤᱠᱟᱹᱭᱟ᱾ ᱥᱟᱞᱟᱧ ᱚᱞ ᱠᱮᱜᱼᱟᱹᱧ, ᱯᱟᱲᱦᱟᱣ ᱮᱱᱟᱹᱧ, ᱠᱳᱪᱤᱝ ᱮᱱᱟᱹᱧ, ᱩᱱᱟᱹᱜ ᱤᱧ ᱪᱤᱠᱟᱹ ᱠᱮᱜᱼᱟ, ᱢᱮᱱᱠᱷᱟᱱ ᱪᱮᱫ ᱛᱮᱫ ᱦᱚᱸ ᱞᱟᱵᱷ ᱜᱮ ᱵᱟᱹᱪᱩᱜᱼᱟ᱾ ᱵᱟᱝᱟ, ᱵᱟᱝᱟ, ᱪᱮᱫ ᱛᱮᱫ ᱦᱚᱸ ᱞᱟᱵᱷ ᱜᱮ ᱵᱟᱹᱪᱩᱜᱼᱟ᱾ ᱮᱭᱟ, ᱡᱩᱫᱤ ᱚᱞ ᱯᱟᱲᱦᱟᱣ ᱠᱟᱛᱮ ᱱᱤᱛᱚᱜ ᱤᱧ ᱵᱮᱠᱟᱨ ᱢᱤᱱᱟᱹᱧᱟ ᱚᱲᱟᱜ ᱨᱮ, ᱪᱟᱹᱠᱨᱤ ᱚᱰᱚᱠᱚᱜᱼᱟ ᱛᱚᱵᱮ ᱛᱚᱢ ᱪᱟᱹᱠᱨᱤᱭᱟ᱾ ᱞᱚᱠᱰᱟᱣᱩᱱ ᱮᱱᱟ ᱫᱚ ᱞᱚᱠᱰᱟᱣᱩᱱ, ᱞᱚᱠᱰᱟᱣᱩᱱ ᱛᱮᱜᱮ ᱱᱚᱜᱼᱚᱭ ᱱᱩᱱᱟᱹᱜ ᱥᱮᱨᱢᱟ ᱯᱩᱨᱟᱹᱣᱮᱱ ᱜᱮᱭᱟ, ᱯᱮ ᱥᱮᱨᱢᱟ ᱦᱩᱭᱮᱱ ᱜᱮᱭᱟ ᱞᱚᱠᱰᱟᱣᱩᱱ ᱟᱨ ᱞᱚᱠᱰᱟᱣᱩᱱ ᱨᱮᱜᱮ᱾ ᱮᱭᱟ, ᱞᱚᱠᱰᱟᱣᱩᱱ ᱠᱷᱩᱞᱟᱹᱜᱼᱟ ᱛᱚᱵᱮ ᱛᱚ ᱪᱟᱹᱠᱨᱤ ᱫᱚ ᱚᱰᱚᱠᱚᱜᱼᱟ ᱟᱨ ᱟᱯᱱᱟᱨ ᱞᱮᱠᱟᱱ ᱦᱚᱲ ᱫᱚᱢ ᱪᱟᱹᱠᱨᱤᱭᱟ᱾ ᱟᱨ ᱱᱚᱛᱮ ᱚᱞ ᱛᱮᱢᱟᱧ ᱚᱞ ᱠᱷᱚᱵᱟᱭᱮᱱᱟ, ᱯᱟᱲᱦᱟᱣ ᱛᱮᱢᱟᱧ ᱯᱟᱹᱲᱦᱩᱣᱟᱹᱭᱮᱱᱟ, ᱱᱤᱛᱚᱜ ᱢᱟ ᱛᱟᱞᱟ ᱰᱷᱚᱰᱟ ᱨᱮ ᱤᱧ ᱢᱟᱧ ᱚᱵᱟᱜ ᱟᱠᱟᱱᱟ᱾ ᱥᱟᱞᱟ, ᱡᱟᱦᱟᱸ ᱞᱮᱠᱟ ᱨᱮᱜᱮ ᱛᱚ ᱤᱧ ᱢᱟ ᱯᱩᱭᱥᱟᱹ ᱱᱤᱦᱟᱹᱛᱤ ᱤᱱᱠᱚᱢ ᱫᱚᱨᱠᱟᱨ ᱥᱮ ᱵᱟᱝᱟ? ᱱᱩᱱ ᱢᱟᱨᱟᱝ ᱦᱟᱨᱟᱭᱮᱱᱟᱹᱧ ᱦᱟᱴᱟ ᱠᱟᱴᱟ ᱠᱚᱲᱟ, ᱡᱟᱦᱟᱸ ᱞᱮᱠᱟ ᱨᱮ ᱤᱧ ᱯᱩᱭᱥᱟᱹ ᱤᱱᱠᱚᱢ ᱫᱚᱨᱠᱟᱨ᱾ ᱥᱟᱞᱟ, ᱤᱧᱟᱹᱜ ᱵᱚᱦᱚᱜ ᱨᱮ ᱪᱮᱫ ᱦᱚᱸ ᱵᱟᱭ ᱵᱚᱞᱚᱱ ᱠᱟᱱᱟ, ᱪᱮᱫ ᱞᱮᱠᱟ ᱨᱮ ᱠᱷᱟᱱ ᱤᱧ ᱱᱤᱛᱚᱜ ᱯᱩᱭᱥᱟᱹᱧ ᱤᱱᱠᱚᱢᱟ? ᱪᱮᱫ ᱤᱧ ᱪᱤᱠᱟᱹᱭᱟ, ᱪᱮᱫ ᱤᱧ ᱪᱤᱠᱟᱹᱭᱟ, ᱪᱮᱫ ᱤᱧ ᱪᱤᱠᱟᱹᱭᱟ? ᱦᱮᱸ? ᱭᱟ, ᱦᱚᱞᱟ ᱜᱮᱛᱚ ᱢᱤᱫᱴᱟᱝ ᱱᱤᱭᱩᱡᱽ ᱨᱤᱧ ᱧᱮᱞᱮᱫ ᱛᱟᱦᱮᱸᱫ, ᱢᱚᱦᱟᱨᱟᱥᱴᱨᱚ ᱥᱮᱫ ᱨᱤᱱᱤᱡ ᱢᱤᱫᱴᱟᱝ ᱠᱚᱠᱚᱭ ᱡᱩᱜᱤ, ᱥᱟᱞᱟ 1 ᱠᱳᱴᱤ ᱴᱟᱠᱟ ᱨᱤᱱᱤᱡ ᱢᱤᱫᱴᱟᱝ ᱢᱟᱹᱞᱤᱠ᱾ ᱪᱮᱫᱟᱜ ᱢᱟᱥᱮ ᱵᱟᱭ ᱢᱟᱹᱞᱤᱠᱚᱜᱼᱟ? ᱫᱤᱱ ᱦᱤᱞᱳᱜ ᱦᱟᱡᱟᱨ ᱦᱟᱡᱟᱨ ᱴᱟᱠᱟ ᱠᱚ ᱠᱚᱭ ᱡᱚᱴᱟᱣᱮᱜᱼᱟ, ᱟᱨ ᱚᱱᱟ ᱴᱟᱠᱟ ᱫᱚ ᱚᱠᱟ ᱥᱮᱱ ᱪᱟᱞᱟᱜ ᱠᱟᱱᱟ? ᱩᱱᱤ ᱫᱚ ᱪᱮᱫ ᱵᱮᱥ ᱵᱮᱥᱟᱜ ᱮ ᱡᱚᱢ ᱧᱩᱭᱮᱫ ᱛᱮ? ᱭᱟ, ᱥᱮᱭ ᱛᱚ ᱚᱱᱟ ᱴᱟᱠᱟ ᱠᱚᱢᱟ ᱡᱚᱛᱚ ᱜᱟᱫᱟ ᱫᱩᱢᱯᱟᱹ ᱟᱠᱟᱱ ᱜᱮᱭᱟ ᱛᱟᱭ᱾ ᱵᱟᱝᱜᱮ, ᱤᱧ ᱦᱚᱸ ᱚᱱᱟᱜᱤᱧ ᱠᱟᱹᱢᱤᱭᱟ, ᱪᱮᱫᱟᱜ ᱥᱮ ᱱᱚᱣᱟ ᱫᱚ ᱠᱚᱥᱴᱚ ᱠᱟᱹᱢᱤ ᱵᱟᱝ ᱠᱟᱱᱟ, ᱟᱨ ᱤᱧ ᱢᱟ ᱠᱚᱥᱴᱚ ᱠᱟᱹᱢᱤ ᱵᱟᱹᱧ ᱫᱟᱲᱮᱭᱟᱜᱼᱟ ᱥᱮ, ᱚᱱᱟᱜᱮ ᱤᱧ ᱟᱯᱱᱟᱨ ᱦᱩᱭᱟᱹᱧᱟ᱾ ᱚᱱᱟ ᱠᱚᱠᱚᱭ ᱜᱮ ᱤᱧ ᱫᱚ ᱱᱤᱦᱟᱹᱛᱤ ᱟᱯᱱᱟᱨ ᱦᱩᱭᱟᱹᱧᱟ, ᱟᱨ ᱚᱱᱟ ᱛᱮᱜᱮ ᱤᱧ ᱫᱚᱧ ᱟᱹᱥᱩᱞᱚᱜᱼᱟ᱾ ᱴᱷᱤᱠ᱾ No, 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 no. ᱮ ᱵᱤᱴᱤ᱾ ᱪᱮᱫ ᱭᱳ? ᱟᱹᱛᱩ ᱥᱮᱴᱮᱨᱮᱱᱟ᱾ ᱦᱮᱸ᱾ ᱱᱚᱣᱟ ᱟᱹᱛᱩ ᱵᱷᱤᱛᱤᱨ ᱛᱮᱫᱚ ᱟᱢ ᱵᱚᱞᱚᱱ ᱢᱮ, ᱤᱧ ᱫᱚ ᱥᱚᱲᱚᱠ ᱥᱚᱲᱚᱠ ᱛᱤᱧ ᱪᱟᱞᱟᱜᱼᱟ, ᱦᱳᱭ᱾ ᱦᱮᱸ᱾ ᱟᱨ ᱟᱸᱡᱚᱢ ᱢᱮ᱾ ᱦᱮᱸ᱾ ᱡᱩᱫᱤ ᱠᱚᱲᱟ ᱠᱚᱢ ᱧᱮᱞ ᱠᱚᱣᱟ ᱥᱮ, ᱦᱮᱸ᱾ ᱪᱷᱩᱴᱤᱜ ᱢᱮ, ᱵᱟᱠᱷᱟᱱ ᱴᱤᱨᱤᱜ ᱢᱮ, ᱵᱟᱠᱷᱟᱱ ᱠᱚᱲᱵᱮ ᱠᱚᱲᱵᱮ ᱛᱟᱲᱟᱢ ᱢᱮ, ᱦᱳᱭ᱾ ᱟᱨ ᱟᱞᱚᱢ ᱨᱚᱲ ᱵᱟᱲᱟᱭᱟ᱾ ᱚᱱᱠᱟ ᱨᱚᱲ ᱟᱠᱚ᱾ ᱡᱟᱦᱟᱸᱭ ᱠᱚ ᱠᱩᱞᱤᱧ ᱠᱷᱟᱱ ᱚᱱᱠᱟᱧ ᱨᱚᱲᱟ᱾ ᱦᱚᱸ, ᱟᱸᱡᱚᱢ ᱢᱮ᱾ ᱟᱞᱚᱢ ᱵᱟᱲᱟᱭ ᱦᱚᱪᱚᱜᱼᱟ ᱟᱢ ᱫᱚᱢ ᱵᱮᱥ ᱜᱮᱭᱟ ᱢᱮᱱᱛᱮ᱾ ᱦᱮᱸ᱾ ᱵᱟᱠᱷᱟᱱ ᱠᱚᱭ ᱵᱟᱠᱚ ᱮᱢᱟᱢᱟ᱾ ᱦᱳᱭ ᱛᱚ᱾ ᱦᱟᱱᱟ ᱟᱹᱛᱩ ᱢᱩᱪᱟᱹᱫ ᱨᱮᱞᱟᱝ ᱧᱮᱯᱮᱞᱟ, ᱦᱳᱭ᱾ ᱦᱟᱱᱟ ᱟᱹᱛᱩ ᱢᱩᱪᱟᱹᱫ ᱨᱮ? ᱦᱳᱭ᱾ ᱦᱚᱸ ᱛᱚᱵᱮ᱾ ᱮ ᱵᱟᱹᱵᱩ, ᱮ ᱵᱟᱹᱵᱩ, ᱦᱮᱡ ᱞᱮᱢ ᱥᱮ, ᱦᱮᱡ ᱞᱮᱢ᱾ ᱪᱮᱫ ᱠᱟᱛᱷᱟ? ᱠᱟᱛᱷᱟ, ᱪᱮᱫ ᱠᱟᱛᱷᱟ? ᱮ ᱵᱟᱹᱵᱩ ᱮ, ᱚᱠᱟᱛᱮᱢ ᱥᱮᱱᱚᱜ ᱠᱟᱱᱟ? ᱚᱠᱟᱛᱮ? ᱠᱚᱠᱚᱭ ᱤᱧ ᱥᱮᱱᱚᱜ ᱠᱟᱱᱟ, ᱠᱚᱠᱚᱭ᱾ ᱠᱚᱠᱚᱭ? ᱦᱳᱭ᱾ ᱱᱚᱰᱮ ᱫᱚ ᱵᱟᱢ ᱠᱚᱭ ᱫᱟᱲᱮᱭᱟᱜᱼᱟ, ᱱᱚᱣᱟ ᱫᱚ ᱟᱹᱞᱤᱧᱟᱜ ᱮᱨᱤᱭᱟ ᱠᱟᱱᱟ᱾ ᱱᱚᱰᱮ ᱫᱚ ᱟᱹᱞᱤᱧ ᱪᱷᱟᱰᱟ ᱠᱟᱛᱮ ᱫᱚ ᱚᱠᱚᱭ ᱵᱟᱠᱚ ᱠᱚᱭᱟ᱾ ᱩᱴᱷᱟᱹᱜ ᱢᱮ ᱫᱩ᱾ ᱪᱟᱞᱟᱜ ᱟᱹᱧ᱾ ᱤᱧ ᱫᱚ ᱱᱚᱰᱮ ᱦᱮᱡ ᱟᱠᱟᱱᱟᱹᱧ, ᱤᱧ ᱫᱚ ᱠᱚᱭ ᱛᱟᱨᱟ ᱧᱚᱜᱟᱹᱧ ᱟᱫᱚ᱾ ᱠᱚᱭ ᱠᱚᱫᱚ ᱵᱟᱝ ᱦᱩᱭᱩᱜᱼᱟ᱾ ᱢᱟ ᱱᱟ, ᱪᱮᱫ ᱮ ᱞᱟᱹᱭᱮᱜᱼᱟ? ᱟᱞᱟᱝᱟᱜ ᱮᱨᱤᱭᱟ ᱨᱮ ᱠᱚᱠᱚᱭ ᱞᱟᱜᱟᱜᱼᱟ᱾ ᱱᱚᱰᱮ ᱠᱚᱫᱚ ᱵᱟᱝ ᱦᱩᱭ ᱫᱟᱲᱮᱭᱟᱜᱼᱟ᱾ ᱟᱨ ᱪᱮᱫ ᱚᱱᱠᱟ ᱠᱟᱠᱟᱭ ᱠᱩᱠᱩᱡ ᱠᱟᱛᱮᱢ ᱛᱟᱲᱟᱢᱮᱜᱼᱟ? ᱟᱹᱞᱤᱧ ᱞᱤᱧ ᱵᱟᱰᱟᱭ ᱜᱮᱭᱟ ᱟᱢᱮᱢ ᱥᱚᱡᱷᱮ ᱜᱮᱭᱟ ᱢᱮᱱᱛᱮ, ᱦᱮᱞᱟ? ᱥᱤᱫᱷᱟᱜ ᱢᱮ ᱞᱚᱜᱚᱱ᱾ ᱢᱟ ᱱᱟ, ᱟᱹᱞᱤᱧ ᱦᱚᱸᱞᱤᱧ ᱥᱤᱫᱷᱟᱹ ᱜᱮᱭᱟ᱾ ᱦᱮᱸ? ᱟᱹᱵᱤᱱ ᱦᱚᱸᱵᱤᱱ ᱥᱤᱫᱷᱟᱹ ᱜᱮᱭᱟ? ᱦᱳᱭ, ᱱᱚᱝᱠᱟ ᱠᱚᱠᱚᱭ ᱡᱩᱜᱤ ᱫᱚ ᱡᱚᱛᱚ ᱜᱮᱠᱚ ᱚᱵᱷᱟᱨ ᱮᱠᱴᱤᱝ ᱧᱚᱜᱟ᱾ ᱟᱭᱳ, ᱦᱮᱸ? ᱩᱱᱤ ᱠᱚᱲᱟ ᱢᱟ ᱨᱤᱯᱤᱴ ᱟᱹᱧ ᱠᱟᱱ᱾ ᱮᱭ, ᱪᱮᱫ ᱤᱧᱤᱡ ᱵᱤᱴᱤ ᱪᱮᱛᱟᱱ ᱨᱮ ᱱᱚᱡᱚᱨᱮᱜ ᱟᱢ, ᱦᱮᱸ? ᱤᱧ ᱢᱤᱫᱴᱟᱝ ᱡᱤᱱᱤᱥ ᱵᱟᱹᱧ ᱵᱩᱡᱷᱟᱹᱣ ᱫᱟᱲᱮᱭᱟᱜ ᱠᱟᱱᱟ᱾ ᱪᱮᱫ? ᱢᱟᱱᱮ ᱱᱩᱱᱟᱹᱜ ᱪᱚᱨᱚᱠ ᱪᱤᱠᱟᱹᱲ ᱪᱮᱦᱨᱟ ᱠᱩᱲᱤ ᱠᱚᱠᱚᱭ ᱠᱟᱱᱟᱭ, ᱱᱩᱭ ᱮᱢᱟᱭ ᱠᱟᱱᱟ ᱠᱚ ᱪᱮᱫ ᱞᱮᱠᱟ ᱨᱮ ᱢᱟᱥᱮ? ᱪᱮᱫ ᱢᱟᱱᱮ? ᱪᱮᱫ ᱞᱮᱠᱟ ᱨᱮ ᱢᱟᱱᱮ? ᱟᱡ ᱟᱭᱳ ᱠᱟᱹᱱᱟᱹᱧ, ᱜᱤᱫᱽᱨᱟᱹ ᱠᱷᱚᱱᱤᱧ ᱠᱚᱭ ᱦᱚᱪᱚᱭᱮ ᱠᱟᱱᱟ᱾ ᱜᱤᱫᱽᱨᱟᱹ ᱠᱷᱚᱱᱮᱢ ᱠᱚᱭ ᱦᱚᱪᱚᱭᱮ ᱠᱟᱱᱟ? ᱟᱫᱚ? ᱛᱟᱨ ᱢᱟᱱᱮ ᱱᱩᱭ ᱫᱚ ᱯᱩᱨᱟᱹ ᱯᱨᱮᱠᱴᱤᱥ ᱪᱟᱵᱟ ᱟᱠᱟᱱᱟ ᱥᱮ? ᱦᱮᱸ᱾ ᱤᱧ ᱢᱤᱫᱴᱟᱝ ᱠᱟᱛᱷᱟᱧ ᱢᱮᱱᱮᱜᱼᱟ, ᱟᱸᱡᱚᱢᱟᱵᱤᱱ? ᱪᱮᱫ ᱠᱟᱛᱷᱟ? ᱟᱢᱤᱡ ᱦᱚᱯᱚᱱ ᱮᱨᱟ ᱤᱧ ᱵᱟᱯᱞᱟᱜᱼᱟ᱾ ᱵᱟᱯᱞᱟᱜ ᱟᱢ? ᱵᱟᱯᱞᱟ ᱞᱮᱱᱠᱷᱟᱱ ᱡᱚᱛᱚ ᱦᱚᱲ ᱢᱮᱥᱟ ᱠᱟᱛᱮ ᱟᱵᱚ ᱠᱚᱠᱚᱭ ᱵᱚ ᱫᱟᱬᱟᱱᱟ ᱟᱫᱚ᱾ ᱟᱭᱳ, ᱤᱧ ᱠᱚᱫᱚ ᱵᱟᱝᱟ, ᱤᱧ ᱢᱟᱲᱟᱝ ᱵᱟᱰᱟᱭ ᱫᱚᱨᱠᱟᱨ ᱱᱩᱭ ᱚᱠᱟ ᱨᱤᱱᱤᱡ ᱠᱚᱠᱚᱭ ᱡᱩᱜᱤ ᱠᱟᱱᱟᱭ᱾ ᱤᱧ ᱚᱠᱟ ᱨᱤᱱᱤᱡ ᱠᱚᱠᱚᱭ ᱡᱩᱜᱤ ᱠᱟᱹᱱᱟᱹᱧ ᱵᱟᱲᱟᱭ ᱥᱟᱱᱟᱭᱮᱫ ᱵᱤᱱᱟ? ᱦᱳᱭ, ᱦᱳᱭ᱾ ᱤᱧ ᱫᱚ ᱵᱚᱥ ᱥᱴᱮᱱᱰ ᱨᱤᱱᱤᱡ ᱠᱚᱠᱚᱭ ᱡᱩᱜᱤ ᱠᱟᱹᱱᱟᱹᱧ᱾ ᱤᱧ ᱴᱟᱭᱤᱢ ᱤᱧ ᱧᱟᱢ ᱠᱮᱫ ᱠᱷᱟᱹᱛᱤᱨ ᱱᱚᱛᱮ ᱠᱟᱹᱴᱤᱡ ᱴᱚᱞᱟ ᱥᱮᱱ ᱤᱧ ᱦᱮᱡ ᱟᱠᱟᱱᱟ ᱟᱫᱚ᱾ ᱟᱭᱳ, ᱦᱮᱸ? ᱤᱧ ᱫᱚ ᱚᱱᱟ ᱵᱚᱥ ᱥᱴᱮᱱᱰ ᱨᱮᱱ ᱤᱭᱟᱹ ᱠᱚ, ᱠᱚᱠᱚᱭ ᱡᱩᱜᱤ ᱠᱚ ᱥᱟᱞᱟᱜ ᱠᱚᱫᱚ ᱤᱧ ᱫᱚ ᱵᱟᱹᱧ ᱵᱟᱯᱞᱟᱜᱼᱟ᱾ ᱛᱚᱵᱮ ᱟᱫᱚ ᱚᱠᱟ ᱞᱮᱠᱟᱱ ᱠᱚᱲᱟ ᱛᱟᱢ ᱫᱚᱨᱠᱟᱨ? ᱤᱧ ᱫᱚ ᱨᱮᱞᱣᱮ ᱥᱴᱮᱥᱚᱱ ᱨᱮᱱ ᱥᱟᱞᱟᱜ ᱤᱧ ᱵᱟᱯᱞᱟᱜᱼᱟ, ᱪᱮᱫᱟᱜ ᱥᱮ ᱩᱱᱠᱩ ᱫᱚ ᱰᱷᱮᱨ ᱰᱷᱮᱨ ᱯᱩᱭᱥᱟᱹ ᱛᱟᱠᱚ᱾ ᱢᱟᱭᱟ, ᱵᱟᱭᱟᱭ ᱨᱮᱵᱮᱱ ᱠᱟᱱ ᱫᱮᱭᱟ᱾ ᱡᱟᱦᱟᱸ ᱠᱟᱱ ᱜᱮ, ᱢᱟᱱᱮᱧ ᱫᱷᱚᱢᱠᱟᱣ ᱠᱤᱱᱟ, ᱤᱱᱟᱹ ᱯᱚᱨᱮ ᱡᱟᱦᱟᱸ ᱦᱩᱭᱩᱜᱼᱟ᱾ ᱟᱪᱪᱷᱟ, ᱟᱹᱵᱤᱱ ᱞᱟᱹᱭ ᱵᱤᱱ ᱥᱮ, ᱟᱹᱵᱤᱱ ᱵᱤᱱ ᱠᱚᱠᱚᱭ ᱠᱟᱱ ᱫᱚ, ᱯᱚᱞᱩᱥᱚᱱ ᱥᱟᱨᱴᱤᱯᱷᱤᱠᱮᱴ ᱢᱮᱱᱟᱜᱼᱟ? ᱚᱱᱟ ᱫᱚ ᱪᱮᱫ? ᱚᱱᱟ ᱫᱚ ᱪᱮᱫ? ᱟᱹᱵᱤᱱ ᱡᱮ ᱱᱚᱜᱼᱚᱭ ᱚᱸᱡᱽᱨᱟ ᱡᱚᱸᱫᱽᱨᱟ ᱞᱩᱜᱽᱲᱤ ᱠᱚᱵᱤᱱ ᱦᱚᱨᱚᱜ ᱟᱠᱟᱫ ᱛᱮᱵᱤᱱ ᱠᱚᱠᱚᱭ ᱠᱟᱱ ᱫᱚ, ᱱᱚᱣᱟ ᱠᱷᱚᱱ ᱥᱚ ᱚᱰᱚᱠᱚᱜ ᱠᱟᱱᱟ ᱥᱮ ᱵᱟᱝᱟ? ᱚᱱᱟ ᱠᱷᱟᱹᱛᱤᱨ ᱥᱚᱨᱠᱟᱨ ᱯᱨᱟᱭ ᱟᱹᱭᱤᱱ ᱟᱠᱟᱫᱼᱟ, ᱟᱹᱵᱤᱱᱟᱜ ᱯᱚᱞᱩᱥᱚᱱ ᱥᱟᱨᱴᱤᱯᱷᱤᱠᱮᱴ ᱱᱤᱦᱟᱹᱛᱤ ᱫᱚᱨᱠᱟᱨ᱾ ᱟᱪᱪᱷᱟ, ᱚᱱᱟ ᱢᱟ ᱡᱟᱦᱟᱸ ᱟᱠᱟᱱ ᱜᱮ, ᱟᱹᱵᱤᱱᱟᱜ ᱤᱱᱥᱩᱨᱮᱱᱥ ᱢᱮᱱᱟᱜ ᱛᱟᱹᱵᱤᱱᱟ? ᱚᱱᱟ ᱫᱚ ᱪᱮᱫ? ᱚᱱᱟ ᱪᱮᱫ? ᱚᱱᱟ ᱫᱚ ᱦᱩᱭᱩᱜ ᱠᱟᱱᱟ, ᱟᱹᱵᱤᱱ ᱡᱟᱦᱟᱸ ᱠᱚᱨᱮ ᱵᱤᱱ ᱠᱚᱠᱚᱭ ᱫᱚ, ᱜᱚᱲᱤ ᱠᱷᱚᱸᱫᱽᱲᱤ ᱠᱚᱨᱮ ᱚᱠᱚᱭ ᱠᱚᱠᱚ ᱛᱟᱹᱠᱤᱡ ᱵᱤᱱ ᱠᱷᱟᱱ ᱫᱚ, ᱚᱱᱟ ᱠᱷᱟᱹᱛᱤᱨ ᱛᱮ ᱚᱱᱟ ᱤᱱᱥᱩᱨᱮᱱᱥ ᱥᱟᱨᱴᱤᱯᱷᱤᱠᱮᱴ ᱫᱚᱨᱠᱟᱨ, ᱵᱩᱡᱷᱟᱹᱣ? ᱟᱪᱪᱷᱟ᱾ ᱪᱮᱫ ᱦᱚᱸ ᱵᱟᱹᱪᱩᱜ ᱛᱟᱹᱠᱤᱱᱟ, ᱠᱚᱠᱚᱭ ᱠᱟᱱᱟ ᱠᱤᱱ, ᱤᱧᱟᱹᱜ ᱯᱨᱟᱭ ᱡᱚᱛᱚᱣᱟᱜ ᱢᱮᱱᱟᱜᱼᱟ, ᱴᱷᱤᱠᱟᱹ ᱫᱟᱲᱮᱭᱟᱜ ᱠᱟᱱᱟ ᱵᱤᱱ ᱥᱮ ᱵᱟᱝ? ᱚᱱᱟ ᱜᱷᱮᱸᱴ ᱨᱮᱢ ᱥᱟᱢᱵᱟᱣ ᱟᱠᱟᱫ? ᱜᱷᱮᱸᱴ ᱨᱤᱧ ᱥᱟᱢᱵᱟᱣ ᱟᱠᱟᱫ ᱵᱟ ᱪᱮᱛᱟ? ᱟᱹᱵᱤᱱ ᱢᱤᱫᱴᱟᱝ ᱠᱟᱹᱢᱤ ᱵᱤᱱ, ᱦᱚᱯᱚᱱ ᱮᱨᱟᱢ ᱤᱧ ᱮᱢᱟᱦᱟᱹᱧ ᱢᱮ, ᱤᱧ ᱟᱹᱵᱤᱱ ᱞᱟᱹᱜᱤᱫ ᱵᱟᱱᱟᱨ ᱡᱚᱛᱚᱣᱟᱜ ᱤᱧ ᱪᱤᱠᱟᱹ ᱜᱚᱫ ᱠᱟᱜᱼᱟ᱾ ᱯᱚᱞᱩᱥᱚᱱ ᱥᱟᱨᱴᱤᱯᱷᱤᱠᱮᱴ ᱦᱚᱸᱧ ᱵᱮᱱᱟᱣ ᱟᱹᱵᱤᱱᱟ, ᱤᱱᱥᱩᱨᱮᱱᱥ ᱦᱚᱸᱧ ᱠᱚᱨᱟᱣ ᱟᱹᱵᱤᱱᱟ, ᱟᱨ ᱟᱹᱵᱤᱱᱟᱜ ᱞᱟᱭᱥᱮᱱᱥ ᱦᱚᱸᱧ ᱠᱚᱨᱟᱣ ᱟᱹᱵᱤᱱᱟ᱾ ᱟᱪᱪᱷᱟ, ᱴᱷᱤᱠ ᱜᱮᱭᱟ ᱛᱚᱵᱮ, ᱮᱢᱚᱜ ᱟᱹᱧ ᱦᱚᱯᱚᱱ ᱮᱨᱟ᱾ ᱮᱢᱚᱜ ᱟᱢ ᱥᱮ? ᱦᱮᱸ, ᱱᱤᱛᱚᱜ᱾ ᱴᱷᱤᱠ ᱜᱮᱭᱟ ᱛᱚᱵᱮ᱾ ᱱᱤᱛᱚᱜ ᱫᱚ ᱟᱹᱵᱤᱱ ᱦᱚᱸ ᱟᱹᱵᱤᱱᱟᱜ ᱰᱤᱭᱩᱴᱤ ᱵᱤᱱ, ᱤᱧ ᱦᱚᱸ ᱤᱧᱟᱹᱜ ᱰᱤᱭᱩᱴᱤᱧ ᱠᱚᱨᱟᱣ ᱞᱮᱜᱮ᱾ ᱟᱸᱡᱚᱢ ᱢᱮ, ᱟᱢ ᱱᱚᱝᱠᱟ ᱛᱮ ᱪᱟᱞᱟᱜ ᱢᱮ᱾ ᱦᱚᱸ᱾ ᱟᱢ ᱱᱚᱝᱠᱟ ᱛᱮ ᱪᱟᱞᱟᱜ ᱢᱮ ᱟᱨ ᱤᱧ ᱫᱚ ᱚᱱᱛᱮᱧ ᱪᱟᱞᱟᱜ ᱠᱟᱱᱟ, ᱦᱮᱸ? ᱦᱳᱭ, ᱛᱚᱵᱮ ᱢᱟ᱾ ᱦᱟᱱᱟ ᱠᱩᱞᱦᱤ ᱢᱩᱪᱟᱹᱫ᱾ ᱟᱪᱪᱷᱟ, ᱢᱟ ᱮᱠᱴᱤᱝ ᱵᱚ ᱮᱦᱚᱵ ᱞᱮᱜᱮ᱾ ᱦᱮᱸ᱾ ᱢᱟᱥᱮ, ᱢᱟᱥᱮ, ᱚᱠᱚᱭ ᱛᱤᱱᱟᱹᱜ ᱰᱷᱮᱨ ᱵᱤᱱ ᱤᱱᱠᱚᱢ ᱟᱠᱟᱫ ᱛᱟᱵᱚᱱᱟ? ᱤᱧ ᱫᱚ 5000 ᱜᱟᱱ ᱯᱟᱞᱮ ᱦᱩᱭ ᱟᱠᱟᱱ ᱛᱤᱧᱟ, ᱩᱱᱟᱹᱜ ᱰᱷᱮᱨ ᱛᱤᱧ ᱫᱚ᱾ 5000 ᱦᱩᱭᱩᱜ ᱛᱟᱢᱟ? ᱤᱧ ᱫᱚ 3000 ᱜᱟᱱ᱾ 3000? ᱦᱮᱸ᱾ ᱤᱧᱟᱹᱜ ᱢᱚᱴᱟᱢᱩᱴᱤ 4440 ᱴᱟᱠᱟ ᱜᱟᱱ ᱛᱤᱧ ᱦᱩᱭᱩᱜᱼᱟ᱾ ᱦᱚᱸ᱾ ᱛᱮᱦᱮᱧᱟᱜ ᱵᱮᱯᱟᱨ ᱢᱟ ᱛᱟᱵᱚᱱ ᱦᱩᱭᱱᱟ, ᱟᱨ ᱪᱮᱫ ᱵᱚ ᱞᱟᱹᱭᱟ? ᱡᱚᱛᱚ ᱢᱮᱥᱟ ᱞᱮᱠᱷᱟᱱ ᱢᱟ ᱟᱹᱰᱤ ᱰᱷᱮᱨ ᱦᱩᱭᱩᱜᱼᱟ᱾ ᱟᱹᱰᱤ ᱰᱷᱮᱨ ᱦᱩᱭᱩᱜᱼᱟ᱾ ᱟᱵᱚ ᱫᱚ ᱪᱮᱫ ᱦᱚᱸ ᱵᱟᱵᱚ ᱠᱟᱹᱢᱤᱭᱟ, ᱠᱷᱟᱹᱞᱤ ᱱᱚᱝᱠᱟ ᱜᱮᱵᱚ ᱠᱚᱭᱟ ᱟᱨ ᱠᱚᱭ ᱛᱮᱜᱮ ᱵᱚ ᱟᱹᱥᱩᱞᱚᱜᱼᱟ, ᱥᱮ ᱪᱮᱫ ᱵᱤᱱ ᱢᱮᱱᱟ? ᱦᱮᱸ, ᱦᱮᱸ, ᱦᱮᱸ᱾ ᱟᱨ ᱱᱚᱣᱟ ᱯᱩᱭᱥᱟᱹ ᱠᱚ 2-3 ᱞᱟᱠᱷ ᱵᱚ ᱦᱩᱭ ᱞᱮᱠᱷᱟᱱ ᱠᱷᱩᱵ ᱢᱟᱨᱟᱝ ᱫᱷᱟᱨᱟ ᱵᱟᱯᱞᱟ ᱵᱚ ᱠᱚᱨᱟᱣ ᱜᱚᱫ ᱠᱟᱜᱼᱟ᱾ ᱦᱮᱸ, ᱵᱟᱯᱞᱟ ᱠᱚᱨᱟᱣ᱾ ᱟᱵᱚ ᱞᱮᱠᱟᱱ ᱟᱭᱰᱤᱭᱟ ᱦᱚᱲ ᱜᱮ ᱯᱨᱟᱭ ᱵᱟᱹᱪᱩᱜ ᱠᱚᱣᱟ᱾ ᱵᱟᱹᱪᱩᱜ ᱠᱚᱣᱟ ᱯᱨᱟᱭ᱾ ᱟᱪᱪᱷᱟ, ᱱᱚᱰᱮ ᱪᱮᱫ ᱯᱮ ᱪᱤᱠᱟᱹᱭᱮᱫᱼᱟ? ᱱᱚᱰᱮ ᱪᱮᱫ ᱞᱮ ᱪᱤᱠᱟᱹᱭᱟ? ᱦᱳᱭ᱾ ᱛᱮᱦᱮᱧ ᱡᱟᱦᱟᱸ ᱛᱤᱱᱟᱹᱜ ᱠᱚ ᱡᱟᱣᱨᱟᱜᱼᱟ, ᱚᱱᱟ ᱠᱚᱜᱮᱞᱮ ᱦᱤᱥᱟᱹᱵ ᱵᱟᱲᱟ ᱧᱚᱜᱮᱜᱼᱟ ᱟᱫᱚ᱾ ᱚᱱᱟ ᱠᱚᱜᱮ ᱯᱮ ᱦᱤᱥᱟᱹᱵᱮᱜᱼᱟ? ᱦᱳᱭ, ᱚᱱᱟ ᱠᱚᱜᱮᱞᱮ ᱦᱤᱥᱟᱹᱵᱮᱜᱼᱟ᱾ ᱪᱮᱫ ᱤᱧ ᱢᱮᱛᱟ ᱯᱮᱭᱟ, ᱱᱚᱣᱟ ᱥᱟᱶᱛᱟ ᱨᱮ ᱟᱯᱮ ᱞᱮᱠᱟᱱ ᱦᱚᱲ ᱦᱮᱱᱟᱜ ᱠᱚ ᱠᱷᱟᱹᱛᱤᱨ, ᱢᱟᱱᱮ, ᱤᱧ ᱞᱟᱡᱟᱣ ᱜᱤᱧ ᱵᱩᱡᱷᱟᱹᱣᱮᱜᱼᱟ ᱱᱚᱣᱟ ᱠᱚ ᱠᱟᱛᱷᱟ ᱞᱟᱹᱞᱟᱹᱭ᱾ ᱟᱞᱚᱵᱤᱱ ᱞᱟᱡᱟᱣᱟ, ᱟᱞᱮ ᱫᱚᱞᱮ ᱠᱟᱹᱢᱤ ᱠᱟᱱᱟ, ᱯᱩᱭᱥᱟᱹ ᱞᱮ ᱤᱱᱠᱚᱢᱮᱫ ᱫᱚ᱾ ᱢᱟᱥᱮ ᱛᱤᱸᱜᱩᱱ ᱵᱤᱱ ᱥᱮ, ᱛᱤᱸᱜᱩᱱ ᱵᱤᱱ ᱥᱮ᱾ ᱟᱢ ᱛᱤᱸᱜᱩᱱ ᱢᱮᱥᱮ᱾ ᱭᱟ, ᱚᱱᱟ ᱦᱟᱴᱟ ᱠᱚᱴᱟ ᱠᱚᱲᱟ ᱠᱩᱲᱤ ᱡᱷᱚᱛᱚ ᱜᱮᱯᱮ ᱦᱟᱴᱟ ᱠᱟᱴᱟ, ᱮᱱᱠᱷᱟᱱ ᱠᱚᱠᱚᱭ ᱞᱮᱠᱟᱱ ᱩᱱᱟᱹᱜ ᱱᱟᱪᱟᱨ ᱠᱟᱹᱢᱤ, ᱩᱱᱟᱹᱜ ᱞᱟᱡᱟᱣ ᱠᱟᱹᱢᱤ ᱫᱚ ᱪᱤᱠᱟᱹ ᱛᱮᱯᱮ ᱟᱯᱱᱟᱨ ᱠᱮᱜᱼᱟ ᱢᱟᱥᱮ? ᱪᱤᱠᱟᱹᱛᱮ ᱵᱟᱢ ᱟᱯᱱᱟᱨᱟ? ᱱᱚᱣᱟ ᱡᱩᱜᱽ ᱨᱮ ᱯᱩᱭᱥᱟᱹ ᱠᱷᱟᱱ ᱡᱚᱛᱚ ᱮᱢ ᱪᱤᱠᱟ, ᱤᱡ ᱜᱤᱰᱤ ᱯᱟᱨᱟ ᱦᱚᱲ ᱠᱚ ᱨᱮᱵᱮᱱ ᱠᱟᱱᱟ᱾ ᱟᱸᱡᱚᱢ ᱢᱮ, ᱟᱸᱡᱚᱢ ᱢᱮ, ᱱᱩᱭ ᱫᱚ ᱟᱵᱚ ᱞᱟᱹᱭ ᱞᱟᱹᱜᱤᱫ ᱫᱚ ᱪᱤᱞᱤ ᱠᱟᱱᱟ? ᱚᱱᱟ ᱠᱟᱛᱷᱟ ᱜᱮ ᱤᱧᱤᱧ ᱪᱤᱱᱛᱟᱹ᱾ ᱟᱪᱪᱷᱟ, ᱟᱢᱮᱢ ᱚᱞ ᱯᱟᱲᱦᱟᱣ ᱟᱠᱟᱱᱟ? ᱚᱞ ᱯᱟᱲᱦᱟᱣ ᱠᱟᱛᱮ ᱱᱩᱰᱤ ᱜᱟᱱᱤᱧ ᱪᱟᱹᱠᱨᱤ ᱵᱟᱹᱠᱨᱤ ᱵᱟᱝ ᱧᱟᱢ ᱠᱷᱟᱹᱛᱤᱨ ᱯᱨᱟᱭ ᱤᱧ ᱱᱚᱜᱼᱚᱭ ᱠᱚᱠᱚᱭ ᱠᱟᱱᱟ᱾ ᱟᱪᱪᱷᱟᱧ ᱵᱩᱡᱷᱟᱹᱣ ᱠᱮᱜᱼᱟ, ᱪᱟᱹᱠᱨᱤ ᱵᱟᱹᱠᱨᱤ ᱵᱟᱢ ᱧᱟᱢ ᱞᱮᱫ ᱛᱮ ᱢᱩᱪᱟᱹᱫ ᱨᱮ ᱱᱚᱣᱟ ᱠᱚᱠᱚᱭ ᱡᱩᱜᱮᱢ ᱥᱟᱡᱟᱣ ᱟᱠᱟᱱᱟ᱾ ᱟᱫᱚ ᱵᱟᱠᱷᱟᱱ᱾ ᱚᱱᱟ ᱜᱮᱛᱚ? ᱯᱩᱨᱟᱹ ᱵᱮᱥ ᱤᱱᱠᱚᱢ ᱛᱟᱞᱮ, ᱵᱮᱥ ᱤᱱᱠᱚᱢ᱾ ᱟᱸᱡᱚᱢ ᱯᱮ, ᱟᱸᱡᱚᱢ ᱯᱮ, ᱱᱚᱣᱟ ᱠᱟᱹᱢᱤ ᱫᱚ ᱵᱚᱱᱫ ᱯᱮ, ᱦᱩᱭᱱᱟ? ᱱᱚᱣᱟ ᱠᱟᱹᱢᱤ ᱫᱚ ᱵᱚᱱᱫ ᱯᱮ᱾ ᱱᱚᱣᱟ ᱠᱟᱹᱢᱤ ᱨᱮᱫᱚ ᱯᱩᱭᱥᱟᱹ ᱛᱤᱱᱟᱹᱜ ᱯᱮ ᱧᱟᱢᱮᱜᱼᱟ ᱵᱟᱹᱧ ᱵᱟᱲᱟᱭᱟ, ᱢᱟᱥᱮ ᱞᱟᱹᱭ ᱯᱮ ᱛᱤᱱᱟᱹᱜ ᱯᱮ ᱧᱟᱢᱮᱜᱼᱟ ᱯᱩᱭᱥᱟᱹ? ᱟᱞᱮ ᱫᱚ ᱢᱚᱴᱟᱢᱩᱴᱤ ᱞᱮ ᱪᱚᱲᱟᱜ ᱠᱟᱱᱟ᱾ ᱟᱸᱡᱚᱢ ᱯᱮ, ᱤᱧ ᱪᱟᱹᱠᱨᱤᱧ ᱮᱢᱟ ᱯᱮᱭᱟ᱾ ᱦᱮᱸ? ᱤᱧᱟᱹᱜ ᱢᱤᱫᱴᱟᱝ ᱠᱳᱢᱯᱟᱱᱤ ᱦᱮᱱᱟᱜᱼᱟ, ᱯᱷᱮᱠᱴᱨᱤ ᱦᱮᱱᱟᱜᱼᱟ, ᱚᱸᱰᱮ ᱯᱮ ᱠᱟᱹᱢᱤᱭᱟ᱾ ᱤᱱᱟᱹ ᱠᱷᱟᱱ ᱫᱚ ᱡᱟᱦᱟᱸ ᱜᱮ ᱫᱚᱨᱢᱟᱧ ᱮᱢᱟ ᱯᱮᱭᱟ᱾ ᱪᱮᱫ ᱯᱮ ᱞᱟᱹᱭᱮᱜᱼᱟ? ᱠᱟᱹᱢᱤ ᱢᱟᱞᱮ ᱠᱟᱹᱢᱤᱭᱟ, ᱥᱮ ᱭᱳ ᱪᱮᱫ ᱵᱤᱱ ᱞᱟᱹᱭᱮᱜᱼᱟ? ᱥᱮ ᱪᱮᱫ ᱮᱢ ᱞᱟᱹᱭᱮᱜᱼᱟ? ᱠᱟᱹᱢᱤ ᱢᱟᱵᱚ ᱠᱟᱹᱢᱤ ᱜᱮᱭᱟ᱾ ᱦᱮᱸ᱾ ᱫᱚᱨᱢᱟ ᱠᱚᱜᱮᱢ ᱮᱢ ᱫᱟᱲᱮᱭᱟᱞᱮᱭᱟ ᱥᱮ ᱵᱟᱝ, ᱚᱱᱟ ᱜᱮ ᱛᱚ᱾ ᱫᱚᱨᱢᱟ ᱵᱟᱹᱧ ᱮᱢ ᱫᱟᱲᱮᱭᱟᱯᱮᱭᱟ, ᱢᱮᱱ ᱫᱚ? ᱢᱮᱱ ᱫᱚ ᱟᱢ ᱛᱤᱱᱟᱹᱜ ᱜᱟᱱᱮᱢ ᱮᱢᱟ ᱞᱮᱭᱟ ᱢᱟᱥᱮ ᱫᱚᱨᱢᱟ? ᱦᱳᱭ, ᱦᱳᱭ᱾ ᱤᱱᱟᱹ 5000 ᱠᱟᱛᱮ 15,000᱾ 15,000? 15,000? ᱟᱞᱮᱭᱟᱜ ᱤᱱᱠᱚᱢ ᱛᱤᱱᱟᱹᱜ ᱵᱟᱲᱟᱭᱟᱢ? ᱛᱤᱱᱟᱹᱜ? ᱟᱞᱮᱭᱟᱜ ᱤᱱᱠᱚᱢ ᱦᱩᱭᱩᱜ ᱠᱟᱱᱟ, ᱦᱮᱸ᱾ ᱟᱞᱮᱭᱟᱜ ᱤᱱᱠᱚᱢ ᱦᱩᱭᱩᱜ ᱠᱟᱱᱟ ᱢᱤᱫ ᱫᱤᱱ ᱨᱮ 3-4-5 ᱦᱟᱡᱟᱨ᱾ ᱛᱟᱨᱯᱚᱨᱮ ᱱᱩᱭ 5000, ᱱᱩᱭᱟᱜ 3000, ᱤᱧᱟᱜ 4440 ᱴᱟᱠᱟ ᱛᱤᱧ᱾ ᱟᱪᱪᱷᱟ, ᱟᱪᱪᱷᱟ᱾ ᱟᱨ ᱡᱩᱫᱤ ᱟᱞᱮ ᱢᱤᱫ ᱪᱟᱸᱫᱚ ᱞᱮ ᱠᱟᱹᱢᱤᱭᱟ, ᱛᱤᱱᱟᱹᱜ ᱦᱩᱭᱩᱜ ᱠᱟᱱᱟᱢ ᱴᱷᱤᱠᱟᱹᱭᱟ? ᱞᱚᱠᱷᱮ ᱯᱟᱨᱚᱢ, ᱞᱚᱠᱷᱮ ᱯᱟᱨᱚᱢ᱾ ᱞᱚᱠᱷᱮ ᱯᱟᱨᱚᱢ᱾ ᱟᱞᱮ ᱞᱚᱠᱷᱮ ᱯᱟᱨᱚᱢ ᱚᱠᱟ ᱨᱮᱞᱮ ᱤᱱᱠᱚᱢ? ᱟᱢ 5000 ᱠᱟᱛᱮ ᱮᱢᱟ ᱞᱮ, ᱦᱮᱴ, ᱟᱞᱮ ᱫᱚᱞᱮ ᱵᱟᱝᱟ᱾ ᱵᱟᱝᱟ᱾ ᱵᱟᱝᱟ ᱟᱵᱚ᱾ ᱵᱟᱯᱮ ᱥᱮᱱᱚᱜᱼᱟ? ᱦᱮᱴ, ᱵᱟᱝᱟ ᱟᱞᱮ᱾ ᱟᱪᱪᱷᱟ, ᱴᱷᱤᱠ ᱜᱮᱭᱟ᱾ ᱴᱟᱠᱟ ᱯᱩᱭᱥᱟᱹ ᱯᱮ ᱧᱟᱢᱮᱜᱼᱟ, ᱢᱮᱱᱠᱷᱟᱱ ᱥᱚᱱᱢᱟᱱ ᱯᱮ ᱧᱟᱢᱟ? ᱤᱡᱽᱡᱚᱛ, ᱢᱟᱱ ᱥᱚᱱᱢᱟᱱ, ᱚᱱᱟ ᱯᱮ ᱧᱟᱢᱟ? ᱦᱚᱲ ᱦᱮᱡ ᱠᱟᱛᱮ ᱟᱯᱮ ᱠᱚ ᱡᱚᱦᱟᱨ ᱟᱯᱮᱭᱟ? ᱵᱟᱝᱟ, ᱚᱱᱟ ᱵᱟᱝᱟ ᱠᱚᱫᱚ ᱥᱮ? ᱵᱟᱝᱟ᱾ ᱵᱟᱠᱚ ᱡᱚᱦᱟᱨ ᱟᱯᱮᱭᱟ, ᱢᱮᱱᱠᱷᱟᱱ ᱤᱧ ᱫᱚᱠᱚ ᱡᱚᱦᱟᱨᱟᱹᱧᱟ᱾ ᱪᱮᱫᱟᱜ? ᱟᱯᱮ ᱥᱟᱞᱟᱜ ᱦᱚᱸ ᱱᱚᱝᱠᱟᱱ ᱜᱷᱚᱴᱚᱱᱟ ᱦᱩᱭ ᱠᱚᱜᱼᱟ, ᱩᱭᱦᱟᱹᱨ ᱯᱮᱥᱮ, ᱠᱷᱩᱵ ᱱᱤᱫᱷᱟᱹᱱ ᱜᱷᱚᱴᱚᱱᱟ᱾ ᱤᱡᱽᱡᱚᱛ ᱪᱟᱞᱟᱣ ᱟᱠᱟᱱ ᱛᱟᱯᱮᱭᱟ, ᱵᱟᱠᱚ ᱠᱷᱟᱹᱛᱤᱨ ᱟᱯᱮᱭᱟ, ᱚᱱᱠᱟ ᱪᱮᱫ ᱦᱩᱭ ᱟᱠᱟᱱᱟ? ᱦᱚᱸ, ᱚᱱᱠᱟ ᱫᱚ ᱦᱩᱭ ᱫᱚ ᱦᱩᱭ ᱟᱠᱟᱱ ᱜᱮᱭᱟ᱾ ᱦᱚᱸ᱾ ᱚᱱᱮ ᱯᱟᱱ ᱫᱚᱠᱟᱱ ᱫᱷᱟᱨᱮ ᱨᱮ ᱢᱤᱫ ᱫᱷᱟᱣ ᱤᱧᱤᱧ ᱠᱩᱲᱪᱩᱝ ᱟᱠᱟᱱ ᱛᱟᱦᱮᱸᱫ, ᱟᱫᱚ ᱨᱮᱸᱜᱮᱡ ᱡᱟᱞᱟᱛᱮ᱾ ᱦᱚᱸ᱾ ᱢᱟᱱᱮ ᱤᱱᱟᱹ ᱦᱤᱞᱳᱜ ᱵᱮᱯᱟᱨ ᱵᱟᱝ ᱛᱟᱦᱮᱸ ᱠᱟᱱᱟ ᱛᱚ, ᱨᱮᱸᱜᱮᱡ ᱡᱟᱞᱟᱛᱤᱧ ᱠᱩᱲᱪᱩᱝ ᱟᱠᱟᱱ ᱛᱟᱦᱮᱸᱫ᱾ ᱤᱱᱟᱹ ᱵᱮᱲᱟ ᱨᱮ ᱢᱤᱫᱴᱟᱝ ᱦᱚᱲᱮ ᱦᱮᱡ ᱮᱱᱟ, ᱯᱟᱱᱮ ᱛᱚᱜᱚᱡ ᱠᱮᱜᱼᱟ, ᱱᱚᱛᱮ ᱨᱮ ᱛᱷᱩ ᱟᱹᱫᱤᱧᱟ ᱢᱤᱫ ᱛᱚᱛᱠᱟ᱾ ᱢᱤᱫ ᱛᱚᱛᱠᱟᱭ ᱛᱷᱩᱣᱟᱜ ᱢᱮᱭᱟ? ᱢᱤᱫ ᱛᱚᱛᱠᱟᱭ ᱛᱷᱩ ᱟᱹᱫᱤᱧᱟ, ᱵᱮᱰᱮᱧ ᱞᱟᱡᱟᱣ ᱮᱱᱟ᱾ ᱞᱟᱡᱟᱣ ᱜᱮᱢ ᱵᱩᱡᱷᱟᱹᱣ ᱠᱮᱜᱼᱟ ᱥᱮ? ᱠᱷᱩᱵ ᱞᱟᱡᱟᱣ ᱤᱧ ᱵᱩᱡᱷᱟᱹᱣ ᱠᱮᱜᱼᱟ᱾ ᱩᱱᱤ ᱫᱚ ᱵᱟᱰᱟᱭ ᱠᱟᱛᱮᱫ ᱜᱮ ᱛᱷᱩ ᱠᱟᱜᱼᱟ, ᱪᱮᱫᱟᱜ ᱥᱮ ᱩᱱᱤ ᱵᱟᱰᱟᱭᱟ ᱟᱢ ᱫᱚ ᱢᱤᱫᱴᱟᱝ ᱠᱚᱠᱚᱭ ᱡᱩᱜᱤ ᱠᱟᱱᱟᱢ, ᱟᱨ ᱠᱚᱠᱚᱭ ᱡᱩᱜᱤᱭᱟᱜ ᱫᱚ ᱪᱮᱫ ᱦᱚᱸ ᱢᱟᱱ ᱥᱚᱱᱢᱟᱱ ᱤᱡᱽᱡᱚᱛ ᱜᱮ ᱵᱟᱹᱱᱩᱜᱼᱟ᱾ ᱵᱩᱡᱷᱟᱹᱣ ᱠᱮᱜᱼᱟ ᱯᱮ? ᱚᱱᱟ ᱠᱷᱟᱹᱛᱤᱨ ᱱᱩᱱᱟᱹᱜ ᱞᱟᱡᱟᱣ ᱠᱟᱹᱢᱤ ᱫᱚ ᱵᱟᱝ ᱠᱚᱨᱟᱣ ᱠᱟᱛᱮ ᱛᱤ ᱡᱟᱸᱜᱟ ᱵᱮᱥ ᱜᱮ ᱛᱟᱯᱮᱭᱟ, ᱟᱹᱲᱤᱥᱤᱭᱟᱹ ᱟᱞᱚᱯᱮ ᱥᱟᱡᱟᱜᱼᱟ, ᱵᱮᱥ ᱠᱟᱹᱢᱤ ᱠᱚᱨᱟᱣ ᱯᱮ, ᱥᱚᱱᱢᱟᱱ ᱟᱨᱡᱟᱣ ᱯᱮ᱾ ᱚᱱᱟ ᱠᱷᱟᱹᱛᱤᱨ ᱤᱧ ᱞᱟᱹᱭᱟ, ᱤᱧ ᱴᱷᱮᱡ ᱪᱚᱞᱚ, ᱪᱟᱹᱠᱨᱤᱧ ᱮᱢᱟ ᱯᱮᱭᱟ, 5-10 ᱦᱟᱡᱟᱨ ᱠᱟᱛᱮ ᱤᱧ ᱮᱢᱟ ᱯᱮᱭᱟ᱾ ᱟᱯᱮ ᱡᱩᱫᱤ ᱯᱮ ᱞᱟᱹᱭᱟ ᱢᱤᱢᱤᱫ ᱦᱚᱲ 10,000 ᱠᱟᱛᱮ ᱤᱧ ᱮᱢᱟ ᱯᱮᱭᱟ, ᱢᱤᱫ ᱪᱟᱸᱫᱚ ᱨᱮ 30,000 ᱯᱮ ᱧᱟᱢᱟ᱾ ᱡᱟᱦᱟᱱᱟᱜ ᱜᱮ, ᱡᱚᱜ ᱨᱟᱪᱟ ᱦᱩᱭᱮᱱ ᱟᱨ ᱵᱟᱝ ᱚᱲᱟᱜ ᱥᱟᱯᱷᱟ ᱦᱩᱭᱮᱱ, ᱡᱟᱦᱟᱱ ᱠᱟᱹᱢᱤ ᱜᱮ, ᱵᱟᱹᱴᱤ ᱴᱟᱹᱴᱭᱟᱹ ᱜᱟᱥᱟᱣ ᱦᱩᱭᱮᱱ, ᱤᱱᱟᱹ ᱠᱟᱹᱢᱤ ᱠᱚ ᱠᱚᱨᱟᱣ ᱠᱟᱛᱮ ᱨᱮᱦᱚᱸ ᱡᱟᱦᱟᱸ ᱯᱩᱭᱥᱟᱹ ᱯᱮ ᱟᱨᱡᱟᱣᱟ, ᱚᱱᱟ ᱨᱮᱫᱚ ᱥᱚᱱᱢᱟᱱ ᱦᱮᱱᱟᱜᱼᱟ᱾ ᱟᱨ ᱠᱚᱠᱚᱭ ᱠᱟᱛᱮ ᱵᱮᱥ ᱦᱚᱲ ᱯᱮ ᱟᱹᱥᱩᱞᱚᱜ ᱠᱟᱱᱟ, ᱞᱟᱡᱟᱣ ᱵᱩᱡᱷᱟᱹᱣ ᱠᱟᱛᱷᱟ᱾